ᱛᱮᱦᱮᱧᱟᱜ ᱱᱚᱣᱟ ᱥᱤᱸᱜᱟᱹᱲ ᱴᱮᱞᱤᱜᱨᱟᱢ ᱨᱮᱵᱚᱱ ᱥᱮᱞᱮᱫ ᱟᱠᱟᱱ ᱟᱥᱟᱢ ᱯᱚᱱᱚᱛ ᱥᱟᱱᱟᱢ ᱥᱮᱸᱜᱮᱞ ᱠᱟᱹᱢᱤᱭᱟᱹ ᱠᱚ, ᱟᱯᱟᱨ ᱟᱥᱟᱢ ᱠᱷᱚᱱ ᱞᱳᱣᱟᱨ ᱟᱥᱟᱢ ᱦᱟᱹᱨᱤᱡ ᱨᱮᱱ ᱢᱟᱲᱟᱝ ᱨᱮ ᱤᱧ ᱥᱮᱫ ᱠᱷᱚᱱ ᱥᱟᱱᱟᱢ ᱠᱚ ᱢᱟᱱᱚᱛ ᱡᱚᱦᱟᱨ ᱟᱨ ᱥᱮᱸᱜᱮᱞ ᱦᱩᱞᱜᱟᱹᱨᱤᱭᱟᱹ ᱡᱚᱦᱟᱨ᱾ ᱛᱤᱦᱤᱧ ᱱᱚᱜᱼᱚᱭ ᱟᱵᱚ ᱡᱤᱣᱤᱫ ᱵᱚᱸᱜᱟ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱢᱟᱱᱚᱛᱟᱱ ᱥᱟᱞᱠᱷᱟᱱ ᱢᱩᱨᱢᱩᱣᱟᱜ ᱟᱹᱭᱩᱨ ᱛᱮ 1980 ᱥᱟᱞ ᱠᱷᱚᱱ ᱵᱷᱟᱨᱚᱛ ᱫᱤᱥᱚᱢ ᱨᱮᱭᱟᱜ ᱢᱚᱬᱮ ᱜᱚᱴᱮᱡ ᱨᱟᱡᱽ, ᱵᱤᱦᱟᱨ, ᱵᱮᱝᱜᱚᱞ, ᱩᱲᱤᱥᱥᱟ, ᱡᱷᱟᱲᱠᱷᱚᱸᱰ ᱥᱟᱶ ᱥᱟᱞᱟᱜ ᱛᱮ ᱟᱥᱟᱢ ᱨᱮ ᱱᱚᱣᱟ ᱵᱷᱟᱨᱚᱛ ᱫᱤᱥᱚᱢ ᱥᱟᱹᱫᱷᱤᱱᱮᱱ ᱨᱮᱦᱚᱸ ᱱᱤᱛ ᱫᱷᱟᱹᱵᱤᱡ ᱟᱵᱚ ᱱᱚᱣᱟ ᱵᱷᱟᱨᱚᱛ ᱫᱤᱥᱚᱢ ᱨᱮ ᱢᱟᱱᱣᱟ ᱨᱮᱭᱟᱜ ᱦᱚᱠ ᱟᱹᱭᱫᱟᱹᱨ ᱵᱟᱵᱚ ᱧᱟᱢ ᱟᱠᱟᱫ, ᱚᱱᱟ ᱠᱚ ᱤᱫᱤ ᱠᱟᱛᱮᱫ ᱜᱚᱢᱠᱮ ᱛᱟᱹᱠᱤᱱ ᱞᱮᱛᱟᱲ ᱠᱤᱱ ᱟᱹᱭᱩᱨ ᱟᱠᱟᱫ ᱵᱚᱱ ᱟᱨ ᱵᱚ ᱠᱟᱹᱢᱤ ᱠᱟᱱᱟ᱾ ᱟᱨ ᱥᱟᱱᱟᱢ ᱠᱚᱵᱚ ᱵᱟᱰᱟᱭᱟ ᱡᱮ ᱱᱚᱣᱟ ᱵᱷᱟᱨᱚᱛ ᱫᱤᱥᱚᱢ ᱨᱮ ᱡᱚᱛᱚ ᱠᱷᱚᱱ ᱛᱟᱭᱚᱢ ᱦᱮᱡ ᱟᱠᱟᱱ ᱦᱚᱲ, ᱩᱱᱠᱩ ᱠᱚᱫᱚ ᱟᱠᱚᱣᱟᱜ ᱵᱷᱟᱥᱟ ᱡᱩᱲᱩ, ᱦᱟᱥᱟ ᱡᱩᱲᱩ, ᱡᱟᱹᱛᱤ ᱡᱩᱲᱩ, ᱫᱷᱚᱨᱚᱢ ᱡᱩᱲᱩ, ᱡᱚᱛᱚ ᱡᱩᱲᱩ ᱠᱚ ᱧᱟᱢ ᱪᱟᱵᱟ ᱠᱮᱜᱼᱟ᱾ ᱤᱠᱷᱟᱹᱱ ᱥᱟᱸᱜᱮ ᱢᱮᱱᱟᱜ ᱵᱚᱱ ᱵᱷᱟᱨᱚᱛ ᱫᱤᱥᱚᱢ ᱨᱮᱱ ᱯᱨᱟᱭ 10 ᱠᱳᱴᱤ ᱠᱷᱚᱱ ᱦᱚᱸ ᱰᱷᱮᱨ ᱟᱵᱚ ᱟᱹᱫᱤᱢ ᱡᱟᱹᱛᱤ ᱟᱹᱫᱤᱵᱟᱹᱥᱤ ᱫᱚ ᱱᱤᱛ ᱫᱷᱟᱹᱵᱤᱡ ᱟᱵᱚ ᱱᱚᱣᱟ ᱯᱩᱱᱭᱟ ᱡᱩᱲᱩ ᱵᱟᱝᱵᱚᱱ ᱧᱟᱢ ᱟᱠᱟᱫ ᱛᱮ, ᱟᱵᱚ ᱫᱚ ᱵᱷᱟᱨᱚᱛ ᱫᱤᱥᱚᱢ ᱨᱮᱭᱟᱜ ᱡᱟᱦᱟᱸ ᱠᱚᱱᱟ ᱨᱮᱜᱮ ᱢᱮᱱᱟᱜ ᱵᱚᱱ, ᱱᱤᱛ ᱦᱚᱸ ᱟᱞᱟᱞᱩᱨ ᱜᱮ ᱢᱮᱱᱟᱜ ᱵᱚᱱᱟ᱾ ᱢᱟᱱᱣᱟ ᱫᱚᱵᱚᱱ ᱢᱟᱱᱣᱟ ᱠᱟᱱ ᱜᱮᱭᱟ, ᱞᱮᱠᱤᱱ ᱢᱟᱱᱣᱟ ᱞᱮᱠᱟ ᱡᱤᱣᱤᱫ ᱛᱟᱦᱮᱱ ᱨᱮᱭᱟᱜ ᱡᱟᱦᱟᱸ ᱠᱚ ᱦᱚᱠ ᱟᱹᱭᱫᱟᱹᱨ ᱧᱟᱢᱚᱜ ᱦᱩᱭᱩᱜᱼᱟ, ᱚᱱᱟ ᱦᱚᱠ ᱟᱹᱭᱫᱟᱹᱨ ᱫᱚ ᱱᱤᱛ ᱦᱚᱸ ᱟᱹᱣᱨᱤ ᱵᱚ ᱧᱟᱢᱟ᱾ ᱟᱫᱚ ᱜᱚᱢᱠᱮ ᱛᱟᱹᱠᱤᱱᱟᱜ ᱟᱹᱭᱩᱨ ᱛᱮ ᱞᱮᱛᱟᱲ ᱱᱚᱣᱟ ᱠᱟᱹᱢᱤ ᱦᱚᱨᱟ ᱢᱮᱱᱟᱜ ᱛᱮ ᱱᱚᱜᱼᱚᱭ ᱥᱟᱞᱠᱷᱟᱱ ᱢᱩᱨᱢᱩ ᱜᱚᱢᱠᱮ ᱛᱟᱹᱠᱤᱱᱟᱜ ᱟᱹᱭᱩᱨ ᱛᱮᱜᱮ 2003 22 ᱰᱤᱥᱮᱢᱵᱚᱨ ᱦᱤᱞᱳᱜ ᱟᱵᱚᱣᱟᱜ ᱜᱚ ᱟᱲᱟᱝ ᱥᱟᱱᱛᱟᱞᱤ ᱵᱷᱟᱨᱚᱛ ᱨᱮᱱᱟᱜ ᱥᱚᱝᱵᱤᱫᱷᱟᱱ ᱟᱴ ᱫᱷᱟᱯ ᱨᱮ ᱟᱸᱜᱚᱪ ᱮᱱᱟ᱾ 2002 ᱥᱤᱫᱩ ᱢᱩᱨᱢᱩ, ᱠᱟᱹᱱᱩ ᱢᱩᱨᱢᱩ ᱛᱟᱹᱠᱤᱱᱟᱜ ᱰᱟᱠ ᱴᱤᱠᱤᱴ ᱮ ᱡᱟᱹᱨᱤ ᱦᱚᱪᱚ ᱠᱮᱜᱼᱟ, ᱡᱟᱦᱟᱸ ᱫᱚ ᱡᱷᱟᱲᱠᱷᱚᱸᱰ ᱫᱤᱥᱚᱢ ᱟᱵᱚᱣᱟᱜ ᱜᱟᱲ ᱠᱟᱱᱟ᱾ ᱚᱱᱟ ᱜᱟᱲ ᱫᱚ ᱵᱟᱨᱭᱟ ᱠᱟᱹᱱᱩᱱ ᱛᱮ ᱜᱚᱴᱷᱚᱱ ᱟᱠᱟᱱᱟ, ᱡᱟᱦᱟᱸ ᱫᱚ CNT act ᱟᱨ SPT act ᱠᱚ ᱢᱮᱱᱟ᱾ ᱱᱚᱣᱟ CNT act ᱟᱨ SPT act ᱦᱚᱸ ᱡᱷᱟᱲᱠᱷᱚᱸᱰ ᱥᱚᱨᱠᱟᱨ ᱵᱟᱨ ᱫᱷᱟᱣ ᱱᱚᱣᱟᱭ ᱨᱟᱹᱯᱩᱫ ᱞᱮᱜᱼᱟ ᱜᱚᱢᱠᱮ, ᱥᱩᱯᱨᱤᱢ ᱠᱳᱨᱴ ᱠᱮᱥ ᱠᱟᱛᱮᱫ, ᱟᱨ ᱟᱵᱚᱣᱟᱜ ᱟᱱᱫᱳᱞᱚᱱ ᱫᱟᱲᱮᱛᱮ ᱱᱚᱣᱟᱭ ᱵᱟᱯᱚᱥ ᱨᱩᱣᱟᱹᱲ ᱦᱚᱪᱚ ᱟᱠᱟᱫᱼᱟ᱾ ᱟᱫᱚ ᱱᱚᱝᱠᱟ ᱜᱮ ᱱᱩᱠᱤᱱ ᱜᱚᱢᱠᱮ ᱛᱟᱹᱠᱤᱱᱟᱜ ᱠᱟᱹᱢᱤ ᱦᱚᱨᱟ ᱫᱚ ᱟᱹᱰᱤ ᱥᱚᱨᱮᱥ ᱜᱮᱭᱟ᱾ ᱠᱟᱨᱚᱱ ᱱᱚᱣᱟ ᱠᱟᱹᱢᱤ ᱫᱚ ᱢᱤᱫᱴᱮᱱ ᱥᱟᱫᱷᱟᱨᱚᱱ ᱢᱟᱹᱱᱢᱤ ᱫᱚ ᱵᱟᱭ ᱠᱟᱹᱢᱤ ᱫᱟᱲᱮᱭᱟᱜᱼᱟ᱾ ᱠᱟᱨᱚᱱ ᱪᱮᱫᱟᱜ? ᱟᱵᱚ ᱥᱟᱱᱟᱢ ᱠᱚᱵᱚ ᱵᱟᱰᱟᱭ ᱜᱮᱭᱟ ᱱᱚᱣᱟ ᱵᱷᱟᱨᱚᱛ ᱫᱤᱥᱚᱢ ᱨᱮ ᱵᱤᱦᱟᱨ, ᱵᱮᱝᱜᱚᱞ, ᱩᱲᱤᱥᱥᱟ, ᱡᱷᱟᱲᱠᱷᱚᱸᱰ ᱟᱨ ᱟᱥᱟᱢ ᱨᱮᱦᱚᱸ ᱟᱵᱚᱨᱮᱱ ᱟᱹᱰᱤ ᱥᱟᱸᱜᱮ MLA, MP ᱠᱚ ᱢᱮᱱᱟᱜ ᱠᱚᱜᱮᱭᱟ᱾ ᱞᱮᱠᱤᱱ ᱱᱤᱛ ᱫᱷᱟᱹᱵᱤᱡ ᱱᱩᱠᱩᱣᱟᱜ ᱵᱚᱦᱚᱜ ᱦᱟᱛᱟᱝ ᱨᱮ ᱵᱟᱭ ᱦᱮᱡ ᱞᱮᱱᱟ ᱡᱮ ᱟᱞᱮ ᱵᱷᱟᱨᱚᱛ ᱫᱤᱥᱚᱢ ᱨᱮᱱ ᱟᱹᱫᱤᱵᱟᱹᱥᱤ ᱥᱟᱱᱛᱟᱲ ᱫᱚᱞᱮ ᱢᱤᱫ ᱜᱮᱭᱟ᱾ ᱟᱨ ᱚᱱᱟ ᱵᱟᱭ ᱦᱮᱡ ᱞᱮᱱᱛᱮ ᱩᱱᱠᱩ ᱫᱚ ᱱᱟ ᱵᱷᱟᱥᱟ ᱨᱮᱭᱟᱜ ᱨᱮᱸᱜᱮᱡ, ᱱᱟ ᱫᱷᱚᱨᱚᱢ ᱨᱮᱭᱟᱜ ᱨᱮᱸᱜᱮᱡ, ᱱᱟ ᱡᱟᱹᱛᱤ ᱨᱮᱭᱟᱜ ᱨᱮᱸᱜᱮᱡ ᱵᱟᱝ ᱨᱮᱸᱜᱮᱡ ᱠᱷᱟᱹᱛᱤᱨ ᱛᱮ ᱵᱤᱫᱷᱟᱱ ᱥᱚᱵᱷᱟ ᱨᱮᱦᱚᱸ, ᱞᱳᱠ ᱥᱚᱵᱷᱟ ᱨᱮᱦᱚᱸ ᱟᱵᱚᱣᱟᱜ ᱠᱟᱛᱷᱟ ᱵᱟᱠᱚ ᱨᱟᱠᱟᱵᱟ᱾ ᱟᱨ ᱯᱩᱨᱟᱹ ᱱᱚᱣᱟ ᱵᱷᱟᱨᱚᱛ ᱫᱤᱥᱚᱢ ᱨᱮᱱ ᱟᱹᱫᱤᱢ ᱡᱟᱹᱛᱤ ᱥᱟᱱᱛᱟᱲ ᱡᱟᱹᱛᱤ ᱠᱚ ᱢᱤᱫ ᱢᱩᱴᱷᱤ ᱪᱩᱯᱩᱫ ᱨᱮ ᱟᱹᱜᱩ ᱵᱚᱱ ᱨᱮᱭᱟᱜ ᱦᱚᱸ ᱵᱟᱝ ᱠᱚ ᱨᱤᱠᱟᱹ ᱞᱮᱫ ᱛᱮ ᱛᱤᱦᱤᱧ ᱫᱷᱟᱹᱵᱤᱡ ᱟᱵᱚ ᱱᱚᱝᱠᱟ ᱢᱮᱱᱟᱜ ᱵᱚᱱᱟ᱾ ᱟᱨ ᱚᱱᱟ ᱠᱟᱨᱚᱱ ᱛᱮ ᱡᱤᱣᱤᱫ ᱵᱚᱸᱜᱟ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱟᱭᱟᱜ ᱯᱟᱲᱦᱟᱜ ᱡᱤᱵᱚᱱ ᱠᱷᱚᱱ ᱜᱮ ᱢᱤᱫᱴᱮᱱ ᱩᱭᱦᱟᱹᱨ ᱟᱨ ᱵᱤᱪᱟᱹᱨ ᱛᱟᱦᱮᱸ ᱠᱟᱱᱟ᱾ ᱟᱡ ᱮ ᱞᱟᱹᱭᱟ, ᱡᱟᱦᱟᱸ ᱥᱠᱩᱞ ᱨᱮ ᱟᱡ ᱮ ᱯᱟᱲᱦᱟᱜ ᱠᱟᱱ ᱛᱟᱦᱮᱱᱟ, ᱚᱸᱰᱮ ᱢᱟᱨᱟᱝ ᱢᱟᱨᱟᱝ ᱢᱤᱫᱴᱮᱱ ᱫᱤᱣᱟᱨ ᱨᱮ ᱟᱢᱮᱨᱤᱠᱟ ᱨᱮᱱ ᱦᱮᱸᱫᱮ ᱦᱚᱲ ᱡᱟᱦᱟᱸᱭ ᱠᱚ ᱛᱟᱦᱮᱸ ᱠᱟᱱᱟ, ᱱᱤᱜᱽᱨᱳ ᱠᱚ, ᱱᱩᱠᱩ ᱪᱮᱛᱟᱱ ᱨᱮ ᱪᱮᱫ ᱞᱮᱠᱟ ᱚᱱᱱᱭᱟᱭ ᱟᱨ ᱚᱛᱛᱟᱪᱟᱨ ᱪᱟᱞᱟᱜ ᱠᱟᱱ ᱛᱟᱦᱮᱱᱟ, ᱚᱱᱟ ᱵᱷᱤᱰᱤᱭᱳ ᱪᱷᱩᱴᱤ ᱫᱤᱱ ᱦᱤᱞᱳᱜ ᱠᱚ ᱧᱮᱞ ᱦᱚᱪᱚᱭᱮᱫ ᱠᱚ ᱛᱟᱦᱮᱱᱟ᱾ ᱟᱨ ᱚᱱᱟ ᱩᱭᱦᱟᱹᱨ ᱛᱮ, ᱚᱱᱟ ᱵᱷᱤᱰᱤᱭᱳ ᱧᱮᱞᱛᱮ ᱟᱭᱟᱜ ᱢᱚᱱᱮ ᱨᱮᱦᱚᱸ ᱱᱚᱣᱟ ᱫᱩᱞᱟᱹᱲ ᱟᱨ ᱜᱚᱨᱚᱡᱽ ᱥᱟᱨᱥᱟᱣ ᱮᱱᱟ ᱡᱮ ᱱᱩᱠᱩ ᱦᱮᱸᱫᱮ ᱦᱚᱲ ᱞᱮᱠᱟ ᱟᱞᱮ ᱵᱷᱟᱨᱚᱛ ᱫᱤᱥᱚᱢ ᱨᱮ ᱟᱹᱫᱤᱵᱟᱹᱥᱤ ᱢᱮᱱᱟᱜ ᱞᱮᱭᱟ᱾ ᱟᱨ ᱡᱟᱦᱟᱸ ᱛᱤᱱ ᱠᱷᱚᱱ ᱠᱤᱱ ᱵᱩᱡᱷᱟᱹᱣ ᱟᱠᱟᱫ, ᱩᱱ ᱠᱷᱚᱱ ᱜᱮ ᱟᱹᱰᱤ ᱞᱮᱛᱟᱲ ᱥᱤᱧ ᱧᱤᱫᱟᱹ ᱱᱚᱣᱟ ᱨᱮ ᱠᱟᱹᱢᱤ ᱟᱠᱟᱫ ᱜᱮ ᱢᱮᱱᱟᱜ ᱠᱤᱱᱟ᱾ ᱢᱤᱫ ᱫᱤᱱ ᱦᱚᱸ ᱵᱟᱹᱠᱤᱱ ᱡᱤᱨᱟᱹᱣ ᱟᱠᱟᱱᱟ᱾ ᱟᱹᱠᱤᱱᱟᱜ ᱚᱲᱟᱜ ᱫᱩᱣᱟᱹᱨ, ᱯᱚᱨᱤᱭᱟᱞ ᱡᱚᱛᱚ ᱛᱮᱭᱟᱜ ᱠᱟᱛᱮ ᱵᱤᱦᱟᱨ, ᱵᱮᱝᱜᱚᱞ, ᱩᱲᱤᱥᱥᱟ, ᱡᱷᱟᱲᱠᱷᱚᱸᱰ ᱫᱟᱬᱟ ᱫᱟᱬᱟ ᱛᱮ, ᱫᱟᱬᱟ ᱫᱟᱬᱟ ᱛᱮ ᱱᱤᱛᱚᱜᱟᱜ ᱚᱠᱛᱮ ᱨᱮ ᱱᱚᱜᱼᱚᱭ ᱟᱵᱚ ᱛᱷᱚᱲᱟ ᱛᱷᱚᱲᱟ ᱠᱤᱱ ᱡᱟᱜᱽᱣᱟᱨ ᱠᱮᱫ ᱵᱚᱱᱟ᱾ ᱟᱨ ᱡᱟᱦᱟᱸ ᱫᱚ 1855 ᱨᱮ ᱥᱤᱫᱩ ᱢᱩᱨᱢᱩ ᱛᱟᱹᱠᱤᱱᱟᱜ ᱦᱩᱞ ᱦᱩᱭ ᱞᱮᱱ, ᱚᱱᱟ ᱦᱩᱞ ᱨᱮᱭᱟᱜ ᱥᱮᱸᱜᱮᱞ ᱵᱚᱛᱚᱨ ᱛᱮ ᱵᱟᱨᱦᱮ ᱫᱤᱥᱚᱢ ᱠᱷᱚᱱ ᱦᱮᱡ ᱟᱠᱟᱱ ᱤᱝᱨᱮᱡᱽ ᱠᱚ ᱟᱵᱚᱣᱟᱜ ᱡᱩᱢᱤᱫ ᱨᱟᱹᱯᱩᱫ ᱞᱟᱹᱜᱤᱫ ᱵᱷᱟᱨᱚᱛ ᱨᱮᱭᱟᱜ ᱟᱹᱰᱤᱜᱟᱱ ᱨᱟᱡᱽ ᱨᱮ ᱦᱟᱱᱛᱮ ᱱᱟᱛᱮ ᱠᱚ ᱦᱟᱹᱴᱤᱧ ᱠᱮᱫ ᱵᱚᱱᱟ, ᱠᱚ ᱵᱷᱮᱜᱟᱨ ᱪᱟᱵᱟ ᱞᱮᱫ ᱵᱚᱱᱟ᱾ ᱟᱨ ᱚᱱᱠᱟᱛᱮ ᱟᱵᱚ ᱫᱚ ᱵᱷᱮᱜᱟᱨ ᱜᱮᱵᱚ ᱛᱟᱦᱮᱸ ᱠᱟᱱᱟ᱾ ᱱᱩᱠᱤᱱ ᱜᱚᱢᱠᱮ ᱛᱟᱹᱠᱤᱱᱟᱜ ᱠᱩᱨᱩᱢᱩᱴᱩ ᱛᱮᱜᱮ ᱛᱤᱦᱤᱧ ᱵᱤᱦᱟᱨ, ᱵᱮᱝᱜᱚᱞ, ᱩᱲᱤᱥᱥᱟ, ᱡᱷᱟᱲᱠᱷᱚᱸᱰ, ᱟᱥᱟᱢ ᱥᱟᱶ ᱥᱟᱞᱟᱜ ᱛᱮ ᱱᱮᱯᱟᱞ, ᱵᱷᱩᱴᱟᱱ, ᱵᱟᱝᱞᱟᱫᱮᱥ ᱟᱨ ᱡᱟᱦᱟᱸ ᱛᱤᱱᱟᱹᱜ ᱨᱟᱡᱽ ᱨᱮ ᱟᱵᱚᱨᱮᱱ ᱟᱹᱫᱤᱵᱟᱹᱥᱤ ᱥᱟᱱᱛᱟᱲ ᱠᱚ ᱢᱮᱱᱟᱜ ᱠᱚᱣᱟ, ᱡᱚᱛᱚ ᱢᱤᱫ ᱢᱩᱴᱷᱤ ᱨᱮᱵᱚᱱ ᱦᱤᱡᱩᱜᱼᱟ᱾ ᱱᱚᱣᱟ ᱞᱟᱹᱜᱤᱫ ᱞᱮᱛᱟᱲ ᱟᱵᱚ ᱟᱹᱫᱤᱵᱟᱹᱥᱤ ᱥᱮᱸᱜᱮᱞ ᱚᱵᱷᱤᱭᱟᱱᱮ ᱠᱟᱹᱢᱤ ᱠᱟᱱᱟ᱾ ᱱᱚᱣᱟ ᱠᱟᱹᱢᱤ ᱠᱟᱹᱢᱤ ᱛᱮ ᱜᱚᱢᱠᱮ ᱫᱚ ᱟᱭᱟᱜ ᱯᱩᱨᱟᱹᱣ ᱡᱤᱵᱚᱱ ᱠᱟᱞ ᱜᱮ ᱥᱮᱱ ᱮᱱᱟ ᱟᱨ ᱱᱤᱛ ᱦᱚᱸ ᱵᱟᱭ ᱡᱤᱨᱟᱹᱜ ᱠᱟᱱᱟ᱾ ᱟᱫᱚ ᱚᱱᱟ ᱛᱮᱜᱮ ᱵᱚ ᱢᱮᱱ ᱫᱟᱲᱮᱭᱟᱜᱼᱟ, ᱱᱚᱣᱟ ᱫᱚ ᱢᱤᱫᱴᱮᱱ ᱥᱟᱫᱷᱟᱨᱚᱱ ᱵᱮᱠᱛᱤᱭᱟᱜ ᱠᱟᱹᱢᱤ ᱫᱚ ᱵᱟᱝ ᱠᱟᱱᱟ᱾ ᱱᱩᱭ ᱫᱚ ᱟᱵᱚ ᱛᱟᱞᱟᱨᱮ ᱵᱚᱸᱜᱟ ᱨᱩᱯ ᱛᱮᱜᱮᱭ ᱡᱟᱱᱟᱢ ᱟᱠᱟᱱᱟ᱾ ᱟᱨ ᱚᱱᱟ ᱛᱮᱜᱮ ᱟᱵᱚ ᱡᱤᱣᱤᱫ ᱵᱚᱸᱜᱟ ᱧᱩᱛᱩᱢ ᱛᱮᱵᱚ ᱪᱷᱟᱹᱴᱭᱟᱹᱨ ᱠᱮᱫᱮᱭᱟ᱾ ᱟᱨ ᱥᱟᱹᱨᱤᱜᱮᱭ ᱡᱤᱣᱤᱫ ᱵᱚᱸᱜᱟ ᱠᱟᱱᱟ᱾ ᱠᱟᱨᱚᱱ ᱱᱩᱱᱟᱹᱜ ᱰᱷᱮᱨ MLA, MP ᱢᱮᱱᱟᱜ ᱠᱚᱜᱮᱭᱟ, ᱩᱱᱠᱩ ᱴᱷᱮᱱ ᱴᱟᱠᱟ ᱯᱚᱭᱥᱟ, ᱜᱟᱹᱰᱤ ᱜᱷᱚᱲᱟ ᱡᱚᱛᱚᱣᱟᱜ ᱢᱮᱱᱟᱜᱼᱟ᱾ ᱮᱱ ᱨᱮᱦᱚᱸ ᱵᱷᱟᱨᱚᱛ ᱨᱮᱭᱟᱜ ᱢᱚᱬᱮ ᱜᱚᱴᱮᱡ ᱨᱟᱡᱽ, ᱵᱤᱦᱟᱨ, ᱵᱮᱝᱜᱚᱞ, ᱩᱲᱤᱥᱥᱟ, ᱡᱷᱟᱲᱠᱷᱚᱸᱰ, ᱟᱥᱟᱢ, ᱛᱤᱥ ᱦᱚᱸ ᱵᱟᱠᱚ ᱫᱟᱬᱟᱭᱮᱫ ᱠᱟᱱᱟ ᱟᱨ ᱵᱟᱠᱚ ᱡᱟᱜᱣᱟᱨᱮᱫ ᱵᱚᱱᱟ᱾ ᱚᱱᱟ ᱨᱮᱭᱟᱜ ᱠᱟᱨᱚᱱ ᱜᱮ ᱦᱩᱭᱩᱜ ᱠᱟᱱᱟ ᱩᱱᱠᱩᱣᱟᱜ ᱚᱱᱛᱚᱨ ᱡᱤᱣᱤ ᱨᱮᱫᱚ ᱡᱟᱹᱛ ᱞᱟᱹᱜᱤᱫ ᱢᱟᱭᱟ ᱟᱨ ᱫᱩᱞᱟᱹᱲ ᱫᱚ ᱩᱱᱟᱹᱜ ᱵᱟᱹᱱᱩᱜᱼᱟ᱾ ᱟᱨ ᱩᱱᱠᱩ ᱴᱷᱮᱡ ᱫᱚ ᱵᱚᱸᱜᱟ ᱨᱩᱯ ᱵᱟᱹᱱᱩᱜ ᱛᱮ ᱱᱚᱣᱟ ᱠᱟᱹᱢᱤ ᱵᱟᱠᱚ ᱥᱚᱯᱷᱚᱞ ᱫᱟᱲᱮᱭᱟᱜ ᱠᱟᱱᱟ᱾ ᱟᱫᱚ ᱚᱱᱟᱛᱮ ᱱᱤᱛ ᱟᱵᱚ ᱟᱹᱰᱤ ᱵᱩᱡᱷᱟᱹᱣ ᱨᱮᱭᱟᱜ ᱞᱟᱹᱠᱛᱤ ᱢᱮᱱᱟᱜᱼᱟ ᱡᱮ ᱪᱮᱫᱟᱜ ᱱᱤᱛ ᱫᱷᱟᱹᱵᱤᱡ ᱟᱵᱚ ᱱᱚᱣᱟ ᱵᱷᱟᱨᱚᱛ ᱫᱤᱥᱚᱢ ᱨᱮ ᱢᱟᱱᱣᱟ ᱞᱮᱠᱟ ᱵᱟᱝ ᱵᱚᱱ ᱥᱟᱡᱟᱣ ᱞᱮᱱᱟ? ᱪᱮᱫ ᱵᱚᱱ ᱪᱮᱠᱟᱭᱮᱱ ᱛᱮ? ᱱᱚᱣᱟ ᱨᱮᱭᱟᱜ ᱩᱭᱦᱟᱹᱨ ᱟᱨ ᱵᱤᱪᱟᱹᱨ ᱠᱷᱚᱸᱫᱽᱨᱚᱝ ᱠᱷᱚᱸᱫᱽᱨᱚᱝ ᱛᱮ ᱜᱚᱢᱠᱮᱭ ᱧᱟᱢ ᱠᱮᱜᱼᱟ᱾ ᱟᱵᱚ ᱟᱹᱫᱤᱵᱟᱹᱥᱤ ᱥᱟᱶᱛᱟ ᱥᱚᱢᱟᱡᱽ ᱨᱮᱫᱚ 6000, 7000 ᱵᱚᱪᱷᱚᱨ ᱠᱷᱚᱱ ᱰᱷᱮᱨ ᱥᱮᱱ ᱦᱤᱡᱩᱜ ᱠᱟᱱ ᱡᱟᱦᱟᱸ ᱟᱵᱚᱣᱟᱜ ᱥᱚᱢᱟᱡᱽ ᱵᱮᱵᱚᱥᱛᱷᱟ, ᱱᱚᱣᱟ ᱥᱚᱢᱟᱡᱽ ᱵᱮᱵᱚᱥᱛᱷᱟ ᱨᱮ ᱛᱤᱥ ᱦᱚᱸ ᱥᱩᱫᱷᱨᱟᱹᱣ ᱵᱟᱝ ᱦᱩᱭ ᱞᱮᱱᱛᱮ ᱟᱵᱚᱣᱟᱜ ᱥᱚᱢᱟᱡᱽ ᱫᱚ ᱵᱷᱟᱥᱟ ᱵᱟᱭ ᱨᱮᱸᱜᱮᱡᱚᱜ ᱠᱟᱱᱟ, ᱫᱷᱚᱨᱚᱢ ᱵᱟᱭ ᱨᱮᱸᱜᱮᱡᱚᱜ ᱠᱟᱱᱟ, ᱡᱟᱹᱛᱤ ᱵᱟᱭ ᱨᱮᱸᱜᱮᱡᱚᱜ ᱠᱟᱱᱟ, ᱦᱟᱥᱟ ᱵᱟᱭ ᱨᱮᱸᱜᱮᱡᱚᱜ ᱠᱟᱱᱟ᱾ ᱟᱨ ᱱᱚᱣᱟ ᱪᱮᱫ ᱞᱮᱠᱟᱨᱮ ᱧᱟᱢᱚᱜᱼᱟ? ᱵᱟᱭ ᱨᱮᱸᱜᱮᱡᱚᱜ ᱠᱟᱱᱛᱮ ᱩᱱᱤ ᱫᱚ ᱟᱡ ᱞᱮᱠᱟᱜᱮᱭ ᱛᱟᱦᱮᱸᱭᱮᱱ ᱛᱮ ᱥᱚᱢᱟᱡᱽ ᱨᱮ ᱨᱩᱢᱩᱜ ᱵᱩᱞᱩᱜ, ᱰᱟᱸᱰᱚᱢ ᱵᱟᱨᱚᱱ, ᱰᱟᱹᱱ ᱯᱟᱱᱛᱤ, ᱦᱤᱥᱟᱹ ᱥᱩᱭᱟᱹ, ᱱᱚᱣᱟ ᱜᱮ ᱥᱚᱢᱟᱡᱽ ᱫᱚᱭ ᱜᱨᱚᱦᱚᱱ ᱟᱠᱟᱫᱼᱟ᱾ ᱮᱴᱟᱜ ᱥᱚᱢᱟᱡᱽ ᱞᱮᱠᱟ ᱯᱨᱚᱜᱚᱛᱤᱥᱤᱞ ᱢᱟᱲᱟᱝ ᱥᱮᱫ ᱪᱟᱞᱟᱜ ᱨᱮᱭᱟᱜ ᱩᱭᱦᱟᱹᱨ ᱵᱟᱭ ᱟᱹᱜᱩ ᱫᱟᱲᱮᱭᱟᱫᱟ᱾ ᱟᱨ ᱱᱚᱣᱟ ᱨᱮᱭᱟᱜ ᱢᱮᱱ ᱢᱟᱨᱟᱝ ᱜᱮ ᱠᱟᱱᱟ ᱟᱵᱚᱣᱟᱜ ᱥᱚᱢᱟᱡᱽ ᱨᱮ ᱢᱮᱱᱟᱜ ᱟᱵᱚᱨᱮᱱ ᱥᱮᱫᱟᱭ ᱨᱮᱱ ᱡᱟᱦᱟᱸᱭ ᱫᱚᱠᱚ ᱵᱩᱞᱩᱜᱼᱟ ᱢᱟᱹᱡᱷᱤ ᱠᱚ ᱛᱟᱵᱚ, ᱨᱩᱢᱩᱜ ᱟᱠᱚ ᱟᱨ ᱰᱟᱹᱱ ᱠᱚ ᱧᱟᱢ ᱠᱚᱣᱟ, ᱱᱩᱠᱩ ᱫᱚ ᱱᱚᱣᱟ ᱜᱮ ᱥᱚᱢᱟᱡᱽ ᱨᱮᱠᱚ ᱪᱮᱫ ᱟᱠᱟᱫᱼᱟ᱾ ᱟᱫᱚ ᱟᱵᱚ ᱵᱚᱱ ᱩᱭᱦᱟᱹᱨ ᱧᱟᱢ ᱠᱮᱫᱟ, ᱜᱚᱢᱠᱮᱭ ᱩᱭᱦᱟᱹᱨ ᱧᱟᱢ ᱠᱮᱫᱼᱟ, ᱫᱷᱚᱨᱚᱢ ᱡᱩᱲᱩ ᱫᱚ ᱚᱠᱚᱭᱟᱜ ᱠᱟᱱᱟ? ᱮᱠᱮᱱ ᱟᱢ ᱟᱨ ᱤᱧᱟᱜ ᱢᱚᱛᱨᱚᱡ ᱫᱚ ᱵᱟᱝ ᱠᱟᱱᱟ᱾ ᱫᱷᱚᱨᱚᱢ ᱡᱩᱲᱩ ᱫᱚ ᱥᱚᱢᱟᱡᱟᱜ ᱠᱟᱱᱟ᱾ ᱤᱠᱷᱟᱹᱱ ᱥᱚᱢᱟᱡᱽ ᱫᱚ ᱫᱷᱚᱨᱚᱢ ᱡᱩᱲᱩᱭ ᱠᱚᱠᱚᱭ ᱠᱟᱱᱟ ᱥᱮ ᱵᱟᱝ? ᱫᱷᱚᱨᱚᱢ ᱢᱟᱱᱮ ᱥᱚᱢᱟᱡᱽ ᱫᱚ ᱵᱟᱭ ᱠᱚᱠᱚᱭ ᱠᱟᱱᱟ ᱫᱷᱚᱨᱚᱢ ᱡᱩᱲᱩ ᱫᱚ᱾ ᱥᱚᱢᱟᱡᱽ ᱵᱟᱝ ᱞᱟᱜᱟᱣᱟᱭ ᱠᱟᱱᱟ ᱡᱟᱹᱛᱤ ᱡᱩᱲᱩ, ᱥᱚᱢᱟᱡᱽ ᱵᱟᱝ ᱞᱟᱜᱟᱣᱟᱭ ᱠᱟᱱᱟ ᱦᱟᱥᱟ ᱡᱩᱲᱩ, ᱥᱚᱢᱟᱡᱽ ᱵᱟᱭ ᱞᱟᱜᱟᱣᱟᱭ ᱠᱟᱱᱟ ᱵᱷᱟᱥᱟ ᱡᱩᱲᱩ᱾ ᱟᱨ ᱚᱱᱟ ᱠᱟᱨᱚᱱ ᱛᱮ ᱱᱚᱣᱟ ᱯᱩᱱᱭᱟᱹ ᱚᱫᱷᱤᱠᱟᱨ ᱱᱤᱛ ᱫᱷᱟᱹᱵᱤᱡ ᱟᱵᱚ ᱵᱷᱟᱨᱚᱛ ᱫᱤᱥᱚᱢ ᱨᱮ ᱟᱹᱣᱨᱤ ᱵᱚ ᱧᱟᱢᱟ᱾ ᱠᱟᱨᱚᱱ ᱥᱚᱢᱟᱡᱽ ᱫᱚ ᱱᱚᱣᱟ ᱠᱚ ᱤᱫᱤ ᱠᱟᱛᱮ ᱢᱤᱫ ᱫᱤᱱ ᱦᱚᱸ ᱟᱭᱟᱜ ᱪᱷᱟᱴᱠᱟ ᱨᱮ ᱵᱟᱭ ᱪᱟᱨᱪᱟ ᱞᱮᱜᱼᱟ, ᱥᱮ ᱱᱚᱣᱟ ᱧᱩᱛᱩᱢ ᱛᱮ ᱫᱚᱨᱵᱟᱨ ᱵᱟᱭ ᱦᱩᱭ ᱦᱚᱪᱚ ᱟᱠᱟᱜᱼᱟ ᱟᱨ ᱵᱟᱭ ᱪᱤᱱᱛᱟᱹ ᱟᱠᱟᱜᱼᱟ᱾ ᱛᱚ ᱥᱚᱢᱟᱡᱽ ᱫᱚ ᱪᱮᱫ ᱮ ᱪᱤᱱᱛᱟᱹ ᱠᱮᱫᱟ? ᱥᱚᱢᱟᱡᱽ ᱫᱚ ᱡᱟᱱᱟᱢᱚᱜ ᱠᱷᱚᱱ ᱜᱩᱡᱩᱜ ᱨᱮᱭᱟᱜ ᱡᱟᱦᱟᱸ ᱟᱹᱨᱤᱪᱟᱹᱞᱤ, ᱱᱚᱣᱟ ᱛᱟᱞᱟᱨᱮ ᱨᱩᱢᱩᱜ ᱵᱩᱞᱩᱜ ᱰᱟᱸᱰᱚᱢ ᱵᱟᱨᱚᱱ, ᱟᱵᱚᱨᱮᱱ ᱦᱚᱲ ᱜᱮ ᱟᱵᱚ ᱜᱮᱵᱚᱱ ᱰᱟᱸᱰᱚᱢ ᱠᱚᱣᱟ, ᱨᱚᱰᱚᱡ ᱠᱚᱣᱟ, ᱠᱚᱪᱞᱚᱱ ᱠᱚᱣᱟ᱾ ᱰᱮᱰ ᱮ ᱵᱷᱩᱞ ᱟᱠᱟᱫ ᱠᱷᱟᱡ ᱚᱱᱟᱨᱮ ᱞᱟᱠᱷ ᱴᱟᱠᱟ ᱵᱚ ᱰᱟᱸᱰᱚᱢᱮᱭᱟ᱾ ᱟᱨ ᱚᱱᱠᱟ ᱚᱱᱠᱟᱛᱮ ᱱᱤᱛᱚᱜ ᱱᱚᱣᱟ ᱟᱹᱫᱤᱵᱟᱹᱥᱤ ᱥᱟᱱᱛᱟᱞ ᱥᱚᱢᱟᱡᱽ ᱠᱷᱚᱱ ᱟᱹᱰᱤ ᱥᱟᱸᱜᱮ ᱦᱚᱲ ᱟᱵᱚᱨᱮᱱ ᱫᱷᱚᱨᱚᱢ ᱵᱚᱫᱚᱞ ᱠᱟᱛᱮᱫ ᱟᱵᱚᱣᱟᱜ ᱥᱚᱢᱟᱡᱽ ᱠᱚ ᱵᱟᱹᱜᱤᱭᱟᱫᱟ᱾ ᱥᱟᱸᱜᱮ ᱦᱚᱲ ᱠᱚ ᱠᱷᱨᱤᱥᱴᱟᱱ ᱮᱱ ᱛᱟᱵᱚᱣᱟ ᱟᱨ ᱥᱟᱸᱜᱮ ᱦᱚᱲ ᱱᱤᱛᱚᱜ ᱦᱤᱱᱫᱩ ᱠᱚ ᱞᱟᱹᱭᱩᱜ ᱠᱟᱱᱟ᱾ ᱠᱟᱨᱚᱱ ᱟᱭᱟᱜ ᱫᱷᱚᱨᱚᱢ ᱛᱟᱦᱮᱱ ᱛᱩᱞᱩᱡ ᱥᱚᱢᱟᱡᱽ ᱫᱚᱭ ᱦᱤᱲᱤᱧ ᱠᱮᱫᱟ᱾ ᱠᱟᱨᱚᱱ ᱵᱷᱟᱨᱚᱛ ᱫᱤᱥᱚᱢ 1947 ᱥᱟᱞ ᱨᱮᱭᱟᱜ 15 ᱟᱜᱚᱥᱴ ᱨᱮ ᱥᱟᱹᱫᱷᱤᱱ ᱮᱱᱟ᱾ ᱥᱟᱹᱫᱷᱤᱱ ᱛᱟᱭᱚᱢ ᱰᱚᱠᱴᱚᱨ ᱵᱷᱤᱢᱨᱟᱣ ᱟᱢᱵᱮᱫᱠᱟᱨᱟᱜ ᱟᱹᱭᱩᱨ ᱛᱮ 1949 ᱨᱮ ᱥᱚᱝᱵᱤᱫᱷᱟᱱ ᱵᱮᱱᱟᱣ ᱮᱱᱟ᱾ ᱟᱨ ᱚᱱᱟ ᱥᱚᱝᱵᱤᱫᱷᱟᱱ 1950 ᱨᱮ ᱞᱟᱹᱜᱩᱭᱮᱱᱟ᱾ ᱠᱤᱱᱛᱩ ᱚᱱᱟ ᱥᱚᱝᱵᱤᱫᱷᱟᱱ ᱨᱮ ᱟᱵᱚᱣᱟᱜ ᱦᱟᱥᱟ ᱡᱩᱲᱩ, ᱵᱷᱟᱥᱟ ᱡᱩᱲᱩ, ᱡᱟᱹᱛᱤ ᱡᱩᱲᱩ, ᱫᱷᱚᱨᱚᱢ ᱡᱩᱲᱩ ᱢᱮᱱᱟᱜ, ᱥᱚᱢᱟᱡᱽ ᱫᱚ ᱱᱚᱣᱟ ᱵᱟᱭ ᱵᱟᱰᱟᱭ ᱞᱟᱜᱼᱟ᱾ ᱥᱚᱢᱟᱡᱽ ᱫᱚ ᱟᱡ ᱮ ᱩᱭᱦᱟᱹᱨ ᱠᱮᱜᱼᱟ, ᱤᱧ ᱫᱚ ᱥᱮᱫᱟᱭ ᱠᱷᱚᱱᱤᱧ ᱱᱚᱝᱠᱟᱱ ᱜᱮᱭᱟ᱾ ᱟᱨ ᱚᱱᱟ ᱥᱮᱫᱟᱭ ᱨᱮᱭᱟᱜ ᱫᱩᱱᱤᱭᱟᱹ ᱨᱮᱜᱮ ᱱᱤᱛ ᱫᱷᱟᱹᱵᱤᱡ ᱥᱚᱢᱟᱡᱽ ᱫᱚ ᱢᱮᱱᱟᱭᱟ᱾ ᱟᱨ ᱚᱱᱟ ᱛᱮᱜᱮ ᱱᱚᱣᱟ ᱯᱩᱱᱭᱟᱹ ᱡᱩᱲᱩ ᱱᱤᱛ ᱫᱷᱟᱹᱵᱤᱡ ᱟᱵᱚ ᱟᱹᱣᱨᱤ ᱵᱚ ᱧᱟᱢᱟ᱾ ᱟᱫᱚ ᱱᱚᱣᱟᱛᱮ ᱜᱚᱢᱠᱮᱭᱟᱜ ᱢᱚᱱᱮᱨᱮ ᱢᱤᱫᱴᱮᱱ ᱩᱭᱦᱟᱹᱨ ᱟᱨ ᱵᱤᱪᱟᱹᱨ ᱦᱮᱡ ᱮᱱᱟ, ᱡᱩᱫᱤ ᱥᱚᱢᱟᱡᱽ ᱱᱚᱣᱟ ᱡᱩᱲᱩ ᱵᱟᱭ ᱠᱷᱚᱡᱚᱜᱼᱟ, ᱮᱸᱰᱮᱠᱷᱟᱱ ᱡᱤᱛᱠᱟᱹᱨ ᱫᱚ ᱟᱹᱰᱤ ᱢᱩᱥᱠᱤᱞ ᱜᱮᱭᱟ᱾ ᱛᱚ ᱪᱮᱫ ᱞᱮᱠᱟᱨᱮ ᱥᱚᱢᱟᱡᱽ ᱦᱟᱹᱨᱤᱡ ᱱᱚᱣᱟ ᱡᱩᱲᱩᱧ ᱥᱮᱴᱮᱨᱟ ᱟᱨ ᱥᱚᱢᱟᱡᱽ ᱱᱚᱣᱟᱧ ᱵᱩᱡᱷᱟᱹᱣ ᱦᱚᱪᱚᱭᱮᱭᱟ? ᱟᱨ ᱚᱱᱟ ᱠᱟᱨᱚᱱ ᱛᱮᱜᱮ ᱥᱚᱢᱟᱡᱽ ᱡᱩᱫᱤ ᱵᱟᱭ ᱤᱪᱪᱷᱟᱭᱟ, ᱮᱸᱰᱮᱠᱷᱟᱱ ᱮᱥᱴᱤ ᱡᱩᱲᱩ ᱧᱟᱢ ᱠᱟᱛᱮᱫ ᱦᱚᱸ ᱟᱢ ᱫᱚ ᱵᱟᱢ ᱢᱟᱲᱟᱝᱚᱜᱼᱟ᱾ ᱡᱮᱞᱮᱠᱟ ᱵᱤᱦᱟᱨ, ᱵᱮᱝᱜᱚᱞ, ᱩᱲᱤᱥᱥᱟ, ᱡᱷᱟᱲᱠᱷᱚᱸᱰ, ᱱᱚᱣᱟ ᱠᱚᱨᱮᱱ ᱟᱵᱚᱨᱮᱱ ᱟᱹᱫᱤᱢ ᱡᱟᱹᱛᱤ, ᱥᱟᱱᱛᱟᱲ ᱡᱟᱹᱛᱤ ᱠᱚ ᱡᱟᱹᱛᱤ ᱡᱩᱲᱩ ᱠᱚ ᱧᱟᱢ ᱟᱠᱟᱫ, ᱮᱥᱴᱤ ᱡᱩᱲᱩ ᱠᱚ ᱧᱟᱢ ᱟᱠᱟᱫ ᱜᱮᱭᱟ᱾ ᱤᱠᱷᱟᱹᱱ ᱥᱚᱢᱟᱡᱽ ᱫᱚ ᱮᱥᱴᱤ ᱡᱩᱲᱩ ᱪᱮᱫ ᱠᱟᱱᱟ ᱵᱟᱭ ᱵᱟᱰᱟᱭ ᱛᱮ ᱟᱹᱫᱤᱵᱟᱹᱥᱤ ᱥᱟᱱᱛᱟᱲ ᱥᱚᱢᱟᱡᱽ ᱫᱚ ᱵᱟᱭ ᱞᱟᱦᱟᱜ ᱠᱟᱱᱟ᱾ ᱡᱟᱦᱟᱸ ᱨᱮ ᱢᱮᱱᱟᱭᱟ ᱚᱸᱰᱮ ᱜᱮᱭ ᱛᱤᱸᱜᱩ ᱟᱠᱟᱱᱟ᱾ ᱟᱫᱚ ᱚᱱᱟ ᱩᱭᱦᱟᱹᱨ ᱛᱮ ᱟᱵᱚ ᱫᱚ ᱮᱥᱴᱤ ᱡᱩᱲᱩ ᱡᱟᱦᱟᱸᱭ ᱠᱚᱠᱚ ᱧᱟᱢ ᱟᱠᱟᱫ ᱟᱨ ᱡᱟᱦᱟᱸᱭ ᱵᱟᱵᱚ ᱧᱟᱢ ᱟᱠᱟᱫ ᱵᱟᱨᱟᱵᱟᱨ ᱜᱮ ᱢᱮᱱᱟᱜ ᱵᱚᱱᱟ᱾ ᱮᱸᱰᱮᱠᱷᱟᱱ ᱪᱮᱫ ᱵᱚᱱ ᱫᱩᱥᱤ ᱠᱮᱫ ᱛᱮ ᱥᱮ ᱪᱮᱫ ᱵᱟᱹᱲᱤᱡ ᱢᱮᱱᱟᱜᱼᱟ ᱟᱵᱚᱣᱟᱜ ᱥᱚᱢᱟᱡᱽ ᱨᱮ, ᱡᱟᱦᱟᱸ ᱠᱟᱨᱚᱱ ᱛᱮ ᱱᱚᱣᱟ ᱠᱚ ᱡᱩᱲᱩ ᱞᱟᱹᱜᱤᱫ ᱟᱵᱚ ᱵᱟᱵᱚᱱ ᱞᱟᱦᱟ ᱫᱟᱲᱮᱭᱟᱜ ᱠᱟᱱᱟ? ᱟᱨ ᱱᱚᱣᱟ ᱟᱵᱚᱣᱟᱜ ᱚᱱᱛᱚᱨ ᱡᱤᱣᱤ ᱟᱛᱢᱟ ᱨᱮ ᱵᱟᱭ ᱵᱚᱞᱚᱜ ᱠᱟᱱᱟ, ᱤᱫᱨᱤ ᱵᱟᱭ ᱥᱟᱨᱥᱟᱜ ᱠᱟᱱᱟ, ᱫᱩᱞᱟᱹᱲ ᱵᱟᱭ ᱥᱟᱨᱥᱟᱜ ᱠᱟᱱᱟ᱾ ᱡᱟᱦᱟᱸ ᱫᱩᱞᱟᱹᱲ ᱵᱟᱹᱱᱩᱜ ᱛᱮ ᱵᱟᱭ ᱨᱟᱜ ᱮᱜᱼᱟ ᱥᱚᱢᱟᱡᱽ ᱫᱚ᱾ ᱮᱸᱰᱮᱠᱷᱟᱱ ᱟᱵᱚ ᱱᱚᱣᱟ ᱩᱭᱦᱟᱹᱨ ᱵᱤᱪᱟᱹᱨ ᱟᱨ ᱪᱚᱨᱪᱟ ᱠᱟᱛᱮ ᱵᱚ ᱧᱟᱢ ᱠᱮᱜᱼᱟ ᱡᱮ ᱥᱚᱢᱟᱡᱽ ᱫᱚ ᱥᱮᱫᱟᱭ ᱠᱷᱚᱱ ᱦᱟᱺᱰᱤ ᱜᱮ ᱦᱟᱹᱢᱵᱩᱫ ᱟᱠᱟᱫᱮᱭᱟ᱾ ᱵᱚᱸᱜᱟ ᱧᱩᱛᱩᱢ ᱛᱮ ᱢᱤᱫ ᱯᱷᱩᱲᱩᱜ ᱮ ᱪᱚᱰᱚᱨᱟ, ᱥᱟᱨᱮᱡ ᱟᱠᱟᱱ ᱫᱚ ᱡᱚᱛᱚ ᱟᱛᱳ ᱥᱚᱢᱟᱡᱽ ᱨᱮᱱ ᱦᱚᱲ ᱠᱚ ᱥᱟᱨ ᱥᱟᱫᱽᱞᱮ ᱡᱚᱝᱟᱱᱟ, ᱧᱩᱭᱟᱠᱚ ᱟᱨ ᱟᱠᱚ ᱛᱟᱞᱟ ᱨᱮᱠᱚ ᱠᱟᱹᱡᱤᱭᱟᱹ ᱠᱟᱹᱯᱷᱟᱹᱨᱤᱭᱟᱹᱜᱼᱟ᱾ ᱡᱩᱫᱤ ᱥᱚᱢᱟᱡᱽ ᱨᱮᱱ ᱢᱟᱹᱡᱷᱤ ᱦᱟᱲᱟᱢ ᱢᱮᱱᱟᱭᱟ, ᱥᱚᱢᱟᱡᱽ ᱨᱮᱭᱟᱜ ᱟᱹᱨᱤ ᱞᱮᱠᱟᱛᱮ ᱡᱟᱱᱟᱢᱚᱜ ᱠᱷᱚᱱ ᱜᱩᱡᱩᱜ ᱦᱟᱹᱨᱤᱡ ᱨᱮᱭᱟᱜ ᱡᱟᱦᱟᱸ ᱟᱹᱨᱤ ᱛᱟᱵᱚ ᱢᱮᱱᱟᱜᱼᱟ, ᱡᱟᱦᱟᱸᱴᱟᱜ ᱟᱹᱨᱤ ᱨᱮᱜᱮ, ᱡᱮᱞᱮᱠᱟ ᱢᱤᱫᱴᱮᱱ ᱠᱩᱲᱤ ᱟᱨ ᱠᱚᱲᱟ ᱡᱩᱫᱤ ᱵᱚᱱ ᱵᱟᱯᱞᱟ ᱠᱤᱱᱟ, ᱮᱸᱰᱮᱠᱷᱟᱱ ᱩᱱᱠᱤᱱ ᱠᱩᱲᱤ ᱟᱨ ᱠᱚᱲᱟᱣᱟᱜ ᱵᱟᱯᱞᱟ ᱢᱟᱹᱡᱷᱤᱭᱟᱜ ᱫᱟᱭᱤᱛᱛᱚ ᱫᱚ ᱠᱟᱱᱟ ᱱᱟᱯᱟᱭ ᱥᱟᱺᱦᱤᱡ ᱮ ᱟᱹᱭᱩᱨ ᱯᱟᱨᱚᱢ ᱛᱟᱹᱠᱤᱱᱟ᱾ ᱟᱫᱚ ᱢᱟᱹᱡᱷᱤ ᱫᱚ ᱚᱱᱟ ᱵᱚᱫᱚᱞ ᱪᱮᱫ ᱮ ᱪᱤᱠᱟᱹᱭᱮᱫᱼᱟ? ᱡᱩᱫᱤ ᱩᱱᱠᱤᱱ ᱠᱩᱲᱤ ᱟᱨ ᱠᱚᱲᱟᱣᱟᱜ ᱵᱟᱯᱞᱟ ᱨᱮ, ᱵᱟᱯᱞᱟ ᱮᱦᱚᱵ ᱢᱟᱲᱟᱝ ᱢᱤᱫ ᱵᱟᱹᱴᱤ ᱦᱟᱺᱰᱤ ᱵᱟ ᱵᱟᱨ ᱵᱟᱹᱴᱤ ᱦᱟᱺᱰᱤ ᱵᱟᱭ ᱧᱟᱢ ᱞᱮᱠᱷᱟᱱ, ᱚᱱᱟ ᱥᱟᱹᱜᱩᱱ ᱵᱟᱯᱞᱟ ᱦᱚᱸᱭ ᱧᱤᱨ ᱵᱟᱹᱜᱤᱭᱟᱜᱼᱟ᱾ ᱛᱟᱨ ᱢᱟᱱᱮ ᱢᱟᱹᱡᱷᱤ ᱦᱟᱲᱟᱢ ᱦᱚᱸ ᱥᱚᱢᱟᱡᱽ ᱥᱟᱞᱟᱜ ᱫᱩᱞᱟᱹᱲ ᱵᱟᱹᱱᱩᱜ ᱛᱟᱭᱟ᱾ ᱠᱟᱨᱚᱱ ᱥᱚᱢᱟᱡᱽ ᱨᱮᱱ ᱢᱤᱫᱴᱮᱱ ᱠᱩᱲᱤ ᱟᱨ ᱢᱤᱫᱴᱮᱱ ᱠᱚᱲᱟ ᱠᱤᱱ ᱵᱟᱯᱞᱟᱭᱮᱫ ᱠᱤᱱᱟ ᱵᱚ᱾ ᱡᱩᱫᱤ ᱥᱚᱢᱟᱡᱽ ᱥᱟᱞᱟᱜ ᱢᱟᱹᱡᱷᱤ ᱦᱟᱲᱟᱢᱟᱜ ᱫᱩᱞᱟᱹᱲ ᱥᱟᱹᱜᱟᱹᱭ ᱛᱟᱦᱮᱸ ᱠᱚᱜᱼᱟ, ᱮᱸᱰᱮᱠᱷᱟᱱ ᱚᱱᱟ ᱵᱟᱯᱞᱟ ᱫᱚ ᱵᱟᱭ ᱧᱤᱨ ᱵᱟᱹᱜᱤ ᱠᱮᱭᱟ᱾ ᱤᱠᱷᱟᱹᱱ ᱵᱟᱝᱟ, ᱩᱱᱤ ᱫᱚ ᱱᱚᱣᱟ ᱜᱮᱭ ᱪᱮᱫ ᱠᱮᱜᱼᱟ, ᱵᱟᱯᱞᱟ ᱢᱟᱱᱮ ᱦᱟᱺᱰᱤ, ᱮᱨᱚᱜ ᱢᱟᱱᱮ ᱦᱟᱺᱰᱤ, ᱡᱟᱱᱛᱷᱟᱲ ᱢᱟᱱᱮ ᱦᱟᱺᱰᱤ, ᱡᱟᱱᱟᱢ ᱮᱱᱟᱭ ᱢᱟᱱᱮ ᱜᱤᱫᱽᱨᱟᱹᱣᱟᱜ ᱱᱤᱢ ᱫᱟᱜ ᱢᱟᱱᱮ ᱦᱟᱺᱰᱤ, ᱵᱟᱭ ᱧᱟᱢᱟ ᱮᱱᱠᱷᱟᱱᱮ ᱧᱤᱨ ᱵᱟᱹᱜᱤᱭᱟᱜᱼᱟ᱾ ᱟᱨ ᱚᱱᱟ ᱠᱟᱨᱚᱱ ᱛᱮ ᱟᱵᱚᱣᱟᱜ ᱥᱚᱢᱟᱡᱽ ᱫᱚ ᱜᱩᱡᱩᱜ ᱦᱚᱨ ᱨᱮ ᱢᱚᱸᱰᱷᱟᱭᱮᱱᱟ᱾ ᱱᱚᱣᱟ ᱵᱚᱱ ᱜᱩᱯᱤ ᱧᱟᱢ ᱠᱮᱫ ᱛᱮ ᱱᱚᱣᱟ ᱵᱚᱱ ᱧᱩᱛᱩᱢ ᱠᱮᱜᱼᱟ ᱟᱵᱚ ᱢᱟᱨᱮ ᱩᱭᱦᱟᱹᱨ ᱢᱟᱨᱮ ᱰᱟᱦᱟᱨ ᱵᱟᱹᱜᱤ ᱠᱟᱛᱮ ᱱᱟᱣᱟ ᱩᱭᱦᱟᱹᱨ ᱱᱟᱣᱟ ᱰᱟᱦᱟᱨ ᱟᱵᱚ ᱟᱯᱱᱟᱨ ᱛᱮ ᱦᱩᱭᱩᱜᱼᱟ᱾ ᱥᱚᱢᱟᱡᱽ ᱨᱮ ᱢᱮᱱᱟᱜ ᱰᱟᱸᱰᱚᱢ, ᱵᱟᱨᱚᱱ, ᱰᱟᱹᱱ ᱯᱟᱱᱛᱤ, ᱦᱤᱥᱟᱹ ᱥᱩᱭᱟᱹ, ᱱᱚᱣᱟ ᱜᱮ ᱠᱟᱱᱟ ᱢᱟᱨᱮ ᱩᱭᱦᱟᱹᱨ ᱢᱟᱨᱮ ᱰᱟᱦᱟᱨ ᱫᱚ᱾ ᱱᱚᱣᱟ ᱢᱮᱱᱟᱜ ᱛᱮ ᱛᱤᱦᱤᱧ ᱟᱵᱚᱣᱟᱜ ᱥᱚᱢᱟᱡᱽ ᱠᱷᱚᱱ, ᱟᱵᱚᱣᱟᱜ ᱢᱮᱫ ᱥᱟᱢᱟᱝ ᱠᱷᱚᱱ ᱟᱵᱚᱨᱮᱱ ᱡᱟᱹᱛ ᱵᱷᱟᱹᱭ ᱨᱮᱱ ᱦᱚᱲ ᱟᱵᱚ ᱵᱟᱹᱜᱤ ᱠᱟᱛᱮ ᱮᱴᱟᱜ ᱫᱷᱚᱨᱚᱢ ᱥᱮᱫ ᱠᱚ ᱥᱮᱱᱚᱜ ᱠᱟᱱᱟ᱾ ᱮᱸᱰᱮᱠᱷᱟᱱ ᱵᱚᱱ ᱩᱭᱦᱟᱹᱨᱟ, ᱱᱩᱠᱩ ᱟᱵᱚᱨᱮᱱ ᱦᱚᱲ ᱜᱮ ᱟᱫᱷᱟ ᱡᱩᱫᱤ ᱠᱚ ᱦᱤᱱᱫᱩᱜᱼᱟ, ᱟᱫᱷᱟ ᱠᱚ ᱠᱷᱨᱤᱥᱴᱟᱱᱚᱜᱼᱟ, ᱮᱸᱰᱮᱠᱷᱟᱱ ᱡᱟᱦᱮᱨ ᱛᱷᱟᱱ ᱢᱟᱹᱡᱷᱤ ᱛᱷᱟᱱ ᱫᱚ ᱚᱠᱚᱭ ᱵᱟᱧᱪᱟᱣᱟ? ᱡᱚᱛᱚ ᱦᱚᱲ ᱟᱹᱲᱤᱥ ᱠᱟᱛᱮ ᱵᱚ ᱫᱟᱹᱲ ᱪᱟᱵᱟᱭᱟ᱾ ᱟᱨ ᱚᱱᱠᱟᱛᱮ ᱧᱮᱧᱮᱞ ᱢᱮᱫ ᱛᱩᱞᱩᱡ ᱟᱵᱚᱣᱟᱜ ᱱᱚᱣᱟ ᱥᱚᱢᱟᱡᱽ ᱜᱩᱡᱩᱜᱼᱟ᱾ ᱠᱟᱨᱚᱱ ᱢᱤᱫᱴᱮᱱ ᱡᱟᱹᱛᱤ ᱜᱩᱡᱩᱜ ᱞᱟᱹᱜᱤᱫ ᱢᱟᱲᱟᱝ ᱨᱮ ᱩᱱᱤᱭᱟᱜ ᱵᱷᱟᱥᱟ ᱜᱩᱡᱩᱜ ᱦᱩᱭᱩᱜᱼᱟ, ᱤᱱᱟᱹ ᱛᱟᱭᱱᱚᱢ ᱩᱱᱤᱭᱟᱜ ᱨᱟᱭᱨᱤᱛ, ᱯᱚᱨᱚᱵᱽ ᱯᱩᱱᱟᱹᱭ, ᱟᱹᱨᱤᱪᱟᱹᱞᱤ ᱜᱩᱡᱩᱜ ᱛᱮ ᱦᱩᱭᱩᱜᱼᱟ᱾ ᱢᱤᱫ ᱦᱚᱲ ᱡᱩᱫᱤ ᱫᱷᱚᱨᱚᱢᱮ ᱵᱚᱫᱚᱞᱟ, ᱮᱸᱰᱮᱠᱷᱟᱱ ᱢᱟᱲᱟᱝ ᱨᱮ ᱩᱱᱤ ᱨᱮᱱ ᱵᱚᱸᱜᱟ ᱠᱚ ᱵᱚᱫᱚᱞᱚᱜᱼᱟ᱾ ᱤᱱᱟᱹ ᱛᱟᱭᱱᱚᱢ ᱩᱱᱤᱭᱟᱜ ᱧᱩᱛᱩᱢ ᱦᱚᱸ ᱵᱚᱫᱚᱞᱚᱜᱼᱟ, ᱨᱟᱭᱨᱤᱛ, ᱯᱚᱨᱚᱵᱽ ᱯᱩᱱᱟᱹᱭ ᱡᱚᱛᱚᱣᱟᱜ ᱵᱚᱫᱚᱞᱚᱜᱼᱟ᱾ ᱥᱟᱨᱱᱟ ᱫᱷᱚᱨᱚᱢ ᱨᱮ ᱡᱩᱫᱤ ᱢᱮᱱᱟᱭᱟ, ᱮᱸᱰᱮᱠᱷᱟᱱ ᱡᱟᱦᱮᱨ ᱛᱷᱟᱱ ᱢᱟᱹᱡᱷᱤ ᱛᱷᱟᱱ ᱨᱮ ᱵᱚᱸᱜᱟ ᱵᱩᱨᱩᱜ ᱠᱟᱱ ᱛᱟᱦᱮᱱᱟ᱾ ᱡᱩᱫᱤ ᱠᱷᱨᱤᱥᱴᱟᱱ ᱫᱷᱚᱨᱚᱢᱚᱜ ᱟᱭ, ᱫᱷᱚᱨᱚᱢ ᱛᱷᱟᱱ ᱵᱚᱫᱚᱞᱚᱜᱼᱟ, ᱜᱤᱨᱡᱟᱹ ᱨᱮᱭ ᱪᱟᱞᱟᱜᱼᱟ, ᱵᱚᱸᱜᱟᱭ ᱵᱚᱫᱚᱞᱚᱜᱼᱟ, ᱡᱟᱦᱮᱨ ᱟᱭᱳ ᱢᱟᱨᱟᱝ ᱵᱩᱨᱩ ᱵᱚᱫᱚᱞ ᱠᱟᱛᱮ ᱡᱤᱥᱩ ᱢᱟᱹᱥᱤ ᱦᱤᱡᱩᱜᱼᱟ᱾ ᱩᱱᱤᱭᱟᱜ ᱵᱟᱦᱟ, ᱥᱚᱨᱦᱟᱭ, ᱮᱨᱚᱜ, ᱡᱟᱱᱛᱷᱟᱲ, ᱱᱚᱣᱟ ᱠᱚ ᱥᱟᱱᱟᱢ ᱵᱚᱸᱜᱟ ᱵᱩᱨᱩ ᱪᱟᱵᱟᱜᱼᱟ᱾ ᱢᱤᱫᱴᱮᱱ ᱜᱮ ᱥᱟᱨᱮᱡᱚᱜ ᱛᱟᱭᱟ, ᱚᱱᱟ ᱫᱚᱭ ᱢᱮᱛᱟᱜ ᱠᱟᱱᱟ ᱡᱤᱥᱩ ᱢᱟᱹᱥᱤᱭᱟᱜ ᱡᱟᱱᱟᱢ ᱢᱟᱦᱟ᱾ ᱟᱨ ᱚᱱᱟ ᱡᱟᱱᱟᱢ ᱢᱟᱦᱟ ᱜᱮ ᱩᱱᱤ ᱫᱚᱭ ᱢᱟᱱᱟᱣᱟ᱾ ᱱᱚᱝᱠᱟᱛᱮ ᱟᱵᱚᱣᱟᱜ ᱟᱹᱫᱤᱵᱟᱹᱥᱤ ᱥᱚᱢᱟᱡᱽ ᱜᱩᱡᱩᱜ ᱟᱨ ᱟᱫᱚᱜ ᱦᱚᱨ ᱨᱮ ᱥᱮᱴᱮᱨ ᱩᱛᱟᱹᱨ ᱟᱠᱟᱱᱟ᱾ ᱟᱨ ᱚᱱᱟ ᱠᱟᱨᱚᱱ ᱛᱮᱜᱮ ᱱᱚᱜᱼᱚᱭ ᱟᱵᱚ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱞᱮᱠᱟᱛᱮ ᱡᱤᱣᱤᱫ ᱵᱚᱸᱜᱟ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩᱣᱟᱜ ᱟᱹᱭᱩᱨ ᱛᱮ ᱵᱷᱟᱨᱚᱛ ᱨᱮᱭᱟᱜ ᱢᱚᱬᱮ ᱜᱚᱴᱮᱡ ᱨᱟᱡᱽ ᱨᱮ ᱟᱵᱚᱣᱟᱜ ᱥᱚᱢᱟᱡᱽ ᱨᱮ ᱢᱤᱫ ᱯᱷᱩᱲᱩᱜ ᱦᱟᱺᱰᱤ ᱠᱷᱚᱱ ᱜᱮ ᱥᱚᱢᱟᱡᱽ ᱨᱮ ᱯᱩᱨᱟᱹ ᱦᱟᱺᱰᱤ ᱥᱟᱨ ᱥᱟᱫᱽᱞᱤᱭᱮᱱ ᱛᱮ ᱥᱚᱢᱟᱡᱽ ᱮ ᱵᱩᱞ ᱢᱟᱛᱟᱞ ᱮᱱᱟ᱾ ᱱᱚᱣᱟ ᱜᱮ ᱠᱟᱱᱟ ᱵᱩᱴᱟᱹ᱾ ᱛᱤᱦᱤᱧ ᱵᱚᱱ ᱩᱭᱦᱟᱹᱨ ᱢᱟ, ᱡᱩᱫᱤ ᱟᱵᱚᱣᱟᱜ ᱥᱚᱢᱟᱡᱽ ᱨᱮ ᱦᱟᱺᱰᱤ ᱢᱟᱨᱟᱝ ᱛᱟᱦᱮᱸ ᱠᱚᱜᱼᱟ ᱦᱩᱱᱟᱹᱝ, ᱮᱸᱰᱮᱠᱷᱟᱱ ᱟᱵᱚ ᱠᱷᱚᱡ ᱠᱚ ᱥᱩᱰᱟᱹᱨ ᱥᱮᱱ ᱟᱠᱟᱱ, ᱤᱥᱟᱹᱭ ᱟᱠᱟᱱ ᱥᱟᱱᱛᱟᱲ ᱠᱚ, ᱩᱱᱠᱩ ᱠᱚ ᱴᱮᱯᱮ ᱴᱮᱯᱮ ᱠᱚᱜᱼᱟ᱾ ᱦᱤᱱᱫᱩ ᱟᱠᱟᱱ ᱥᱟᱱᱛᱟᱲ ᱠᱚ, ᱩᱱᱠᱩ ᱠᱚ ᱴᱮᱯᱮ ᱴᱮᱯᱮ ᱠᱚᱜᱼᱟ᱾ ᱠᱟᱨᱚᱱ ᱦᱤᱱᱫᱩ ᱠᱚᱫᱚ ᱦᱟᱺᱰᱤ ᱵᱟᱠᱚ ᱵᱚᱸᱜᱟᱭᱟ, ᱛᱚᱣᱟ ᱠᱚ ᱵᱚᱸᱜᱟᱭᱟ᱾ ᱠᱷᱨᱤᱥᱴᱟᱱ ᱫᱚ ᱚᱱᱟ ᱠᱚ ᱵᱟᱠᱚ ᱵᱚᱸᱜᱟ ᱵᱩᱨᱩᱭᱟ, ᱠᱷᱟᱹᱞᱤ ᱵᱟᱠᱷᱮᱬᱟ᱾ ᱮᱸᱰᱮᱠᱷᱟᱱ ᱩᱱᱠᱩ ᱦᱚᱸᱠᱚ ᱥᱟᱱᱛᱟᱲ ᱠᱟᱱᱟ, ᱟᱵᱚ ᱦᱚᱸᱵᱚ ᱥᱟᱱᱛᱟᱲ ᱠᱟᱱᱟ᱾ ᱛᱤᱦᱤᱧ ᱫᱷᱚᱨᱚᱢ ᱠᱚ ᱵᱚᱫᱚᱞ ᱠᱮᱜᱼᱟ, ᱮᱸᱰᱮᱠᱷᱟᱱ ᱡᱚᱛᱚᱣᱟᱜ ᱠᱚ ᱵᱚᱫᱚᱞᱮᱱᱟ᱾ ᱢᱟᱱᱮ ᱫᱚ ᱟᱵᱚᱣᱟᱜ ᱥᱚᱢᱟᱡᱽ ᱜᱚᱡ ᱮᱱᱟ᱾ ᱟᱨ ᱩᱱᱠᱩ ᱡᱩᱫᱤ ᱟᱵᱚᱨᱮᱱ ᱵᱚᱸᱜᱟ ᱵᱟᱭ ᱥᱟᱵ ᱮᱫ ᱠᱚᱣᱟ ᱦᱟᱺᱰᱤ ᱵᱟᱝ ᱵᱚᱸᱜᱟ ᱛᱮ, ᱮᱸᱰᱮᱠᱷᱟᱱ ᱟᱵᱚ ᱪᱮᱫᱟᱜ ᱮ ᱥᱟᱵ ᱵᱚᱱᱟ? ᱟᱫᱚ ᱥᱚᱢᱟᱡᱽ ᱱᱚᱣᱟ ᱫᱚ ᱵᱟᱭ ᱵᱤᱪᱟᱹᱨ ᱞᱮᱫ ᱛᱮ, ᱥᱚᱢᱟᱡᱽ ᱫᱚ ᱱᱚᱣᱟ ᱜᱮ ᱢᱚᱱᱮ ᱠᱮᱫᱟ, ᱟᱞᱮᱭᱟᱜ ᱥᱚᱢᱟᱡᱽ ᱨᱮᱫᱚ ᱦᱟᱺᱰᱤ ᱜᱮ ᱢᱮᱱᱟᱜᱼᱟ᱾ ᱟᱨ ᱦᱟᱺᱰᱤ ᱫᱚ ᱞᱟᱹᱠᱛᱤ ᱜᱮᱭᱟ᱾ ᱤᱠᱷᱟᱹᱱ ᱟᱥᱞᱤ ᱛᱮ ᱥᱟᱹᱨᱤᱭᱟᱜ ᱢᱚᱱᱮᱛᱮ ᱡᱩᱫᱤ ᱵᱚ ᱵᱤᱪᱟᱹᱨᱟ, ᱥᱚᱢᱟᱡᱽ ᱫᱚ ᱦᱟᱺᱰᱤ ᱵᱟᱭ ᱠᱚᱠᱚᱭ ᱠᱟᱱᱟ᱾ ᱥᱚᱢᱟᱡᱽ ᱨᱮᱱ ᱡᱟᱦᱟᱸᱭ ᱪᱟᱞᱟᱣ ᱠᱚ, ᱢᱟᱹᱡᱷᱤ, ᱯᱟᱨᱟᱱᱤᱠ, ᱵᱚᱜᱫᱚ, ᱞᱟᱥᱮᱨ, ᱱᱟᱭᱠᱮ, ᱜᱚᱰᱮᱛ ᱟᱨ ᱨᱟᱭᱚᱛ ᱠᱚ, ᱱᱩᱠᱩ ᱠᱚ ᱠᱚᱠᱚᱭ ᱠᱟᱱᱟ᱾ ᱟᱫᱚ ᱚᱱᱟᱛᱮ ᱟᱵᱚ ᱥᱮᱫ ᱠᱷᱚᱱ ᱟᱵᱚ ᱫᱚᱵᱚ ᱢᱮᱱ ᱠᱮᱜᱼᱟ, ᱡᱩᱜᱽ ᱡᱩᱜᱽ ᱠᱷᱚᱱ ᱦᱟᱺᱰᱤ ᱯᱟᱹᱨᱣᱟᱹ ᱵᱚᱱ ᱵᱚᱸᱜᱟ ᱟᱹᱜᱩ ᱠᱮᱜᱼᱟ, ᱱᱤᱛ ᱫᱷᱟᱹᱵᱤᱡ ᱚᱱᱟ ᱨᱮᱭᱟᱜ ᱯᱷᱚᱞ ᱫᱚ ᱪᱮᱫ ᱦᱚᱸ ᱵᱟᱵᱚ ᱧᱟᱢ ᱞᱮᱜᱼᱟ᱾ ᱮᱸᱰᱮᱠᱷᱟᱱ ᱦᱟᱺᱰᱤ ᱵᱚᱸᱜᱟ ᱛᱮ ᱪᱮᱫ ᱦᱚᱸ ᱵᱟᱵᱚ ᱧᱟᱢ ᱞᱮᱫ ᱠᱷᱟᱡ, ᱪᱮᱫᱟᱜ ᱵᱚ ᱵᱚᱸᱜᱟᱭᱟ? ᱟᱨ ᱱᱚᱰᱮ ᱢᱤᱫ ᱯᱷᱩᱲᱩᱜ ᱵᱚᱱ ᱵᱚᱸᱜᱟ ᱠᱮᱫ ᱛᱮᱜᱮ ᱥᱚᱢᱟᱡᱽ ᱫᱚ ᱯᱮ ᱯᱮ ᱯᱷᱩᱲᱩᱜ ᱠᱷᱚᱱ ᱵᱟᱹᱲᱛᱤ ᱦᱟᱛᱟᱣ ᱠᱮᱜᱼᱟ ᱨᱮ ᱵᱩᱞ ᱪᱟᱵᱟᱭᱮᱱᱟ᱾ ᱱᱚᱣᱟ ᱜᱮ ᱠᱟᱱᱟ ᱵᱩᱴᱟᱹ᱾ ᱟᱨ ᱱᱚᱣᱟ ᱵᱩᱴᱟᱹ ᱠᱷᱚᱱ ᱜᱮ ᱟᱵᱚ ᱛᱤᱦᱤᱧ ᱵᱚ ᱠᱟᱹᱢᱤ ᱠᱟᱱᱟ᱾ ᱡᱩᱫᱤ ᱥᱚᱢᱟᱡᱽ ᱦᱟᱥᱟ ᱡᱩᱲᱩ, ᱵᱷᱟᱥᱟ ᱡᱩᱲᱩ, ᱡᱟᱹᱛᱤ ᱡᱩᱲᱩ, ᱫᱷᱚᱨᱚᱢ ᱡᱩᱲᱩ, ᱱᱚᱣᱟ ᱡᱩᱲᱩ ᱞᱟᱹᱠᱛᱤᱭᱟᱭ ᱠᱷᱟᱡ ᱫᱚ, ᱢᱟᱲᱟᱝ ᱨᱮ ᱟᱡ ᱟᱡᱛᱮ ᱵᱤᱪᱟᱹᱨ ᱛᱮ ᱦᱩᱭᱩᱜ ᱛᱟᱭᱟ, ᱥᱩᱫᱷᱟᱹᱨᱚᱜ ᱛᱮ ᱦᱩᱭᱩᱜ ᱛᱟᱭᱟ᱾ ᱛᱚᱵᱮ ᱟᱭᱟᱜ ᱢᱚᱱᱮ ᱨᱮ ᱤᱫᱨᱤ ᱥᱟᱨᱥᱟᱜᱼᱟ ᱟᱨ ᱱᱚᱣᱟ ᱡᱩᱲᱩ ᱠᱚᱠᱚᱭ ᱞᱟᱹᱜᱤᱫ ᱮ ᱞᱟᱦᱟᱜᱼᱟ᱾ ᱚᱱᱟ ᱛᱮᱜᱮ ᱱᱤᱛᱚᱜ ᱟᱵᱚ ᱥᱮᱸᱜᱮᱞ ᱥᱚᱢᱟᱡᱽ ᱵᱚᱱ ᱵᱮᱱᱟᱣ ᱨᱟᱠᱟᱵ ᱮᱜᱼᱟ᱾ ᱥᱮᱸᱜᱮᱞ ᱥᱚᱢᱟᱡᱽ ᱢᱟᱱᱮ ᱫᱚ ᱯᱨᱚᱜᱚᱛᱤᱥᱤᱞ ᱥᱚᱢᱟᱡᱽ, ᱫᱟᱲᱮᱭᱟᱱᱟᱜ ᱥᱚᱢᱟᱡᱽ, ᱥᱚᱥᱚᱠᱛᱤᱠᱚᱨᱚᱱ ᱥᱚᱢᱟᱡᱽ᱾ ᱦᱟᱺᱰᱤ ᱵᱟᱭ ᱵᱚᱸᱜᱟ ᱞᱮᱠᱷᱟᱱ ᱚᱸᱰᱮ ᱠᱷᱚᱱ ᱜᱮ ᱦᱟᱺᱰᱤ ᱨᱮᱭᱟᱜ ᱱᱚᱯᱷᱨᱚᱛ ᱡᱟᱱᱟᱢᱚᱜᱼᱟ᱾ ᱥᱚᱢᱟᱡᱽ ᱨᱮ ᱵᱤᱵᱷᱨᱟᱱᱛᱤᱭᱟᱜ ᱡᱤᱱᱤᱥ ᱵᱟᱭ ᱦᱤᱡᱩᱜᱼᱟ, ᱵᱟᱹᱲᱤᱡ ᱡᱤᱱᱤᱥ ᱵᱟᱭ ᱦᱮᱡ ᱫᱟᱲᱮᱭᱟᱜᱼᱟ᱾ ᱟᱨ ᱚᱱᱟ ᱛᱮᱜᱮ ᱟᱵᱚ ᱫᱚ ᱦᱟᱺᱰᱤ ᱵᱚᱫᱚᱞ ᱛᱮ ᱵᱮᱨᱮᱞ ᱫᱟᱜ ᱛᱮ ᱵᱚᱸᱜᱟ ᱵᱩᱨᱩ ᱵᱚᱱ ᱮᱦᱚᱵ ᱠᱮᱜᱼᱟ᱾ ᱟᱨ ᱵᱷᱟᱨᱚᱛ ᱨᱮᱭᱟᱜ ᱢᱚᱬᱮ ᱜᱚᱴᱮᱡ ᱨᱟᱡᱽ ᱨᱮ ᱟᱹᱰᱤ ᱞᱟᱜᱟᱛᱟᱨ ᱱᱚᱣᱟ ᱠᱟᱹᱢᱤ ᱦᱚᱨᱟ ᱟᱵᱚᱣᱟᱜ ᱞᱟᱦᱟᱜ ᱠᱟᱱᱟ᱾ ᱠᱟᱨᱚᱱ ᱡᱟᱦᱟᱸ ᱛᱤᱱᱟᱹᱜ ᱟᱵᱚᱨᱮᱱ ᱚᱞ ᱯᱟᱲᱦᱟᱣ ᱠᱩᱲᱤ ᱠᱚᱲᱟ ᱢᱮᱱᱟᱜ ᱠᱚᱣᱟ, ᱱᱩᱠᱩ ᱫᱚ ᱦᱟᱺᱰᱤ ᱠᱷᱚᱱ ᱥᱟᱦᱟᱲ ᱨᱮ ᱢᱮᱱᱟᱜ ᱠᱚᱣᱟ, ᱢᱟᱱᱮ ᱥᱚᱢᱟᱡᱽ ᱠᱷᱚᱱ ᱦᱚᱸ ᱥᱟᱦᱟᱲ ᱨᱮ ᱢᱮᱱᱟᱜ ᱠᱚᱣᱟ᱾ ᱚᱱᱟᱛᱮ ᱱᱩᱠᱩ ᱜᱮ ᱠᱟᱱᱟ ᱠᱚ ᱵᱷᱚᱵᱤᱥᱥᱚᱛ᱾ ᱟᱨ ᱱᱩᱠᱩ ᱜᱮ ᱡᱩᱫᱤ ᱥᱚᱢᱟᱡᱽ ᱵᱟᱧᱪᱟᱣ ᱠᱟᱹᱢᱤ ᱨᱮ ᱵᱟᱠᱚ ᱜᱚᱲᱚᱜᱼᱟ, ᱮᱸᱰᱮᱠᱷᱟᱱ ᱥᱚᱢᱟᱡᱽ ᱫᱚ ᱦᱟᱯᱮᱱ ᱫᱤᱱ ᱨᱮᱭ ᱜᱩᱡᱩᱜ ᱜᱮᱭᱟ᱾ ᱟᱫᱚ ᱚᱱᱟᱛᱮ ᱱᱩᱠᱩ ᱦᱚᱸ ᱵᱟᱵᱚᱱ ᱜᱚᱡ ᱦᱚᱪᱚᱣᱟᱠᱚᱣᱟ, ᱥᱚᱢᱟᱡᱽ ᱦᱚᱸ ᱵᱟᱵᱚ ᱜᱚᱡ ᱦᱚᱪᱚᱣᱟᱜᱼᱟ᱾ ᱚᱱᱟᱛᱮ ᱟᱵᱚᱣᱟᱜ ᱥᱚᱢᱟᱡᱽ ᱨᱮᱜᱮ ᱛᱤᱱᱟᱹᱜ ᱜᱟᱱ ᱫᱚ ᱟᱵᱚᱣᱟᱜ ᱵᱟᱹᱲᱤᱡᱟᱜ ᱡᱤᱱᱤᱥ ᱢᱮᱱᱟᱜ, ᱚᱱᱟ ᱵᱟᱹᱲᱤᱡᱟᱜ ᱠᱚ ᱟᱛᱚᱢ ᱠᱟᱛᱮᱫ ᱟᱵᱚ ᱢᱚᱡᱟᱜ ᱵᱚ ᱟᱯᱱᱟᱨᱟ᱾ ᱟᱨ ᱱᱚᱣᱟ ᱦᱟᱺᱰᱤ ᱵᱚᱫᱚᱞ ᱛᱮ ᱵᱮᱨᱮᱞ ᱫᱟᱜ ᱵᱚᱸᱜᱟ ᱵᱩᱨᱩ ᱮᱛᱚᱦᱚᱵ ᱮᱱᱟ, ᱢᱟᱱᱮ ᱥᱚᱢᱟᱡᱽ ᱫᱚ ᱥᱩᱫᱷᱟᱹᱨ ᱨᱮᱭ ᱦᱮᱡ ᱮᱱᱟ, ᱢᱤᱫᱴᱮᱱ ᱧᱮᱞ ᱧᱟᱢᱚᱜ ᱨᱮᱭ ᱦᱮᱡ ᱮᱱᱟ᱾ ᱠᱟᱨᱚᱱ ᱵᱮᱨᱮᱞ ᱫᱟᱜ ᱢᱟᱱᱮ ᱢᱤᱫ ᱞᱚᱴᱟ ᱫᱟᱜ ᱫᱚᱲᱚᱢ ᱠᱟᱛᱮᱫ ᱜᱮ ᱫᱷᱚᱨᱚᱢ ᱥᱟᱹᱠᱷᱤ ᱠᱟᱛᱮᱫ ᱟᱵᱚᱣᱟᱜ ᱥᱚᱢᱟᱡᱽ ᱵᱚ ᱜᱚᱴᱷᱚᱱ ᱞᱟᱜᱼᱟ᱾ ᱟᱨ ᱛᱤᱦᱤᱧ ᱚᱱᱟ ᱜᱮᱵᱚ ᱵᱟᱹᱜᱤᱭᱟᱫᱟᱜ ᱛᱮ ᱦᱟᱥᱟ ᱡᱩᱲᱩ, ᱵᱷᱟᱥᱟ ᱡᱩᱲᱩ, ᱡᱟᱹᱛᱤ ᱡᱩᱲᱩ, ᱫᱷᱚᱨᱚᱢ ᱡᱩᱲᱩ ᱪᱮᱛᱟᱱ ᱟᱵᱚᱣᱟᱜ ᱫᱩᱞᱟᱹᱲ ᱵᱟᱭ ᱥᱟᱨᱥᱟᱜ ᱠᱟᱱᱟ᱾ ᱟᱹᱫᱤᱵᱟᱹᱥᱤ ᱥᱟᱱᱛᱟᱲ ᱥᱚᱢᱟᱡᱽ ᱨᱮ ᱡᱚᱛᱚ ᱠᱷᱚᱱ ᱢᱟᱨᱟᱝ ᱵᱚᱸᱜᱟ, ᱢᱟᱨᱟᱝ ᱵᱩᱨᱩ ᱵᱚᱱ ᱵᱚᱸᱜᱟᱣᱟᱭᱟ᱾ ᱤᱠᱷᱟᱹᱱ ᱱᱤᱛ ᱱᱩᱭ ᱢᱟᱨᱟᱝ ᱵᱩᱨᱩ ᱡᱟᱭᱤᱱ ᱫᱷᱚᱨᱚᱢ ᱨᱮᱱ ᱦᱚᱲ ᱟᱨ ᱡᱷᱟᱲᱠᱷᱚᱸᱰ ᱨᱮᱭ ᱨᱟᱡᱽ ᱮᱫ ᱠᱟᱱ ᱦᱮᱢᱚᱱᱛ ᱥᱚᱨᱮᱱ ᱥᱚᱨᱠᱟᱨ ᱡᱟᱭᱤᱱ ᱫᱷᱚᱨᱚᱢ ᱨᱮᱱ ᱦᱚᱲᱮ ᱮᱢᱟᱜ ᱠᱚᱣᱟ, ᱮᱱᱦᱚᱸ ᱟᱹᱫᱤᱵᱟᱹᱥᱤ ᱥᱟᱱᱛᱟᱲ ᱥᱚᱢᱟᱡᱽ ᱡᱤᱣᱤ ᱵᱟᱝ ᱞᱚᱜ ᱠᱟᱱ ᱛᱟᱭᱟ᱾ ᱠᱟᱨᱚᱱ ᱪᱮᱫᱟᱜ? ᱠᱟᱨᱚᱱ ᱢᱟᱨᱟᱝ ᱵᱩᱨᱩ ᱧᱩᱛᱩᱢ ᱛᱮᱫᱚ ᱵᱟᱭ ᱵᱚᱸᱜᱟ ᱵᱩᱨᱩᱜ ᱠᱟᱱᱟ ᱩᱱᱤ ᱫᱚ᱾ ᱩᱱᱤ ᱫᱚ ᱦᱟᱺᱰᱤ ᱜᱮᱭ ᱵᱚᱸᱜᱟᱭᱮᱫ ᱠᱟᱱᱟ ᱟᱨ ᱩᱱᱤ ᱜᱮ ᱢᱟᱨᱟᱝ ᱵᱩᱨᱩ ᱫᱚᱭ ᱢᱮᱱ ᱟᱠᱟᱣᱫᱮᱭᱟ᱾ ᱮᱸᱰᱮᱠᱷᱟᱱ ᱢᱟᱨᱟᱝ ᱵᱩᱨᱩᱭ ᱨᱮᱡᱚᱜ ᱨᱮᱦᱚᱸ ᱵᱟᱭ ᱫᱩᱠᱩᱜᱼᱟ, ᱟᱭᱟᱜ ᱥᱚᱢᱟᱡᱽ ᱜᱩᱡᱩᱜ ᱨᱮᱦᱚᱸ ᱵᱟᱭ ᱫᱩᱠᱩᱜᱼᱟ᱾ ᱟᱫᱚ ᱚᱱᱟᱛᱮ ᱱᱤᱛ ᱟᱵᱚ ᱵᱚᱱ ᱵᱩᱡᱷᱟᱹᱣ ᱫᱟᱲᱮᱭᱟᱜ ᱠᱟᱱᱟ, ᱡᱩᱫᱤ ᱟᱵᱚᱣᱟᱜ ᱥᱚᱢᱟᱡᱽ ᱟᱵᱚ ᱵᱟᱵᱚ ᱵᱟᱧᱪᱟᱣᱟ, ᱦᱟᱯᱮᱱ ᱫᱤᱱ ᱨᱮ ᱟᱵᱚ ᱡᱟᱹᱛᱤ ᱦᱚᱸ ᱵᱟᱵᱚᱱ ᱵᱟᱧᱪᱟᱜᱼᱟ᱾ ᱟᱫᱚ ᱚᱱᱟᱛᱮ ᱦᱟᱥᱟ ᱡᱩᱲᱩ, ᱵᱷᱟᱥᱟ ᱡᱩᱲᱩ, ᱡᱟᱹᱛᱤ ᱡᱩᱲᱩ, ᱫᱷᱚᱨᱚᱢ ᱡᱩᱲᱩ, ᱱᱚᱣᱟ ᱡᱩᱲᱩ ᱠᱚ ᱧᱟᱢ ᱠᱟᱛᱮᱫ ᱨᱮᱦᱚᱸ ᱡᱩᱫᱤ ᱥᱚᱢᱟᱡᱽ ᱨᱮ ᱥᱩᱫᱷᱟᱹᱨ ᱵᱟᱭ ᱦᱤᱡᱩᱜᱼᱟ, ᱮᱸᱰᱮᱠᱷᱟᱱ ᱱᱚᱣᱟ ᱥᱚᱢᱟᱡᱽ ᱥᱮ ᱱᱩᱭ ᱡᱟᱹᱛᱤ ᱫᱚ ᱵᱟᱭ ᱞᱟᱦᱟᱜᱼᱟ᱾ ᱟᱨ ᱚᱱᱟ ᱠᱟᱨᱚᱱ ᱛᱮᱜᱮ ᱟᱵᱚ ᱫᱚ ᱥᱚᱢᱟᱡᱽ ᱥᱩᱫᱷᱟᱹᱨ ᱥᱟᱞᱟᱜ ᱟᱵᱚᱣᱟᱜ ᱚᱫᱷᱤᱠᱟᱨ ᱦᱚᱸ ᱠᱚᱠᱚᱭ ᱨᱮ ᱢᱮᱱᱟᱜ ᱵᱚᱱᱟ, ᱡᱟᱛᱮ ᱥᱚᱢᱟᱡᱽ ᱮ ᱵᱩᱡᱷᱟᱹᱣ ᱢᱟ ᱪᱮᱫᱟᱜ ᱤᱧ ᱱᱚᱣᱟ ᱡᱩᱲᱩᱧ ᱞᱟᱹᱠᱛᱤᱜ ᱠᱟᱱᱟ᱾ ᱡᱩᱫᱤ ᱚᱱᱟ ᱡᱩᱲᱩ ᱦᱟᱛᱟᱣ ᱠᱟᱛᱮᱫ ᱤᱧ ᱚᱱᱟ ᱡᱩᱲᱩ ᱵᱟᱹᱧ ᱵᱮᱵᱚᱦᱟᱨ ᱫᱟᱲᱮᱭᱟᱜᱼᱟ, ᱚᱱᱟ ᱨᱮᱭᱟᱜ ᱞᱟᱵᱷ ᱵᱟᱹᱧ ᱦᱟᱛᱟᱣ ᱫᱟᱲᱮᱭᱟᱜᱼᱟ, ᱮᱸᱰᱮᱠᱷᱟᱱ ᱦᱟᱛᱟᱣ ᱠᱟᱛᱮᱫ ᱫᱚ ᱪᱮᱫ ᱦᱩᱭᱩᱜᱼᱟ? ᱚᱱᱟ ᱨᱮᱭᱟᱜ ᱫᱟᱜ ᱞᱮᱠᱟ ᱯᱨᱚᱢᱟᱱ ᱵᱚ ᱧᱮᱞ ᱫᱟᱲᱮᱭᱟᱜᱼᱟ ᱵᱤᱦᱟᱨ, ᱵᱮᱝᱜᱚᱞ, ᱩᱲᱤᱥᱥᱟ, ᱡᱷᱟᱲᱠᱷᱚᱸᱰ, ᱱᱚᱣᱟ ᱯᱩᱱᱭᱟᱹ ᱨᱟᱡᱽ ᱨᱮ ᱟᱵᱚᱨᱮᱱ ᱥᱟᱸᱜᱮ ᱥᱟᱱᱛᱟᱲ ᱟᱹᱫᱤᱵᱟᱹᱥᱤ ST ᱨᱮᱭᱟᱜ ᱡᱩᱲᱩ ᱠᱚ ᱧᱟᱢ ᱟᱠᱟᱫ ᱨᱮᱦᱚᱸ ᱱᱚᱣᱟ ᱨᱮᱭᱟᱜ ᱞᱟᱵᱷ ᱵᱟᱠᱚ ᱦᱟᱛᱟᱣ ᱫᱟᱲᱮᱭᱟᱜ ᱠᱟᱱᱟ᱾ ᱠᱟᱨᱚᱱ ᱫᱚ ᱪᱮᱫ ᱠᱟᱱᱟ? ᱠᱟᱨᱚᱱ ᱫᱚ ᱱᱚᱜᱼᱚ ᱱᱚᱣᱟ ᱜᱮ ᱠᱟᱱᱟ᱾ ᱠᱟᱨᱚᱱ ᱥᱚᱢᱟᱡᱽ ᱫᱚ ᱡᱩᱲᱩ ᱵᱟᱭ ᱨᱮᱸᱜᱮᱡᱚᱜ ᱠᱟᱱᱟ᱾ ᱟᱨᱮ ᱧᱟᱢ ᱟᱠᱟᱫ ᱨᱮᱦᱚᱸ ᱥᱚᱢᱟᱡᱽ ᱡᱩᱫᱤ ᱵᱟᱭ ᱨᱮᱸᱜᱮᱡᱚᱜᱼᱟ, ᱮᱸᱰᱮᱠᱷᱟᱱ ᱥᱚᱢᱟᱡᱽ ᱱᱚᱣᱟ ᱨᱮᱭᱟᱜ ᱡᱩᱲᱩ ᱫᱚ ᱵᱟᱭ ᱧᱟᱢᱟ᱾ ᱟᱫᱚ ᱚᱱᱟᱛᱮ ᱱᱚᱣᱟ ᱡᱩᱲᱩ ᱜᱮ ᱢᱟᱱᱣᱟ ᱡᱩᱲᱩ ᱠᱟᱱᱟ᱾ ᱟᱨ ᱱᱚᱣᱟ ᱢᱟᱱᱣᱟ ᱡᱩᱲᱩ ᱦᱟᱛᱟᱣ ᱞᱟᱹᱜᱤᱫ ᱛᱮ ᱟᱵᱚ ᱛᱮ ᱟᱵᱚ ᱢᱟᱲᱟᱝ ᱨᱮ ᱥᱩᱫᱷᱟᱹᱨᱚᱜ ᱟᱹᱰᱤ ᱞᱟᱹᱠᱛᱤ ᱜᱮᱭᱟ᱾ ᱟᱨ ᱱᱚᱣᱟ ᱠᱟᱹᱢᱤ ᱥᱟᱞᱟᱜ ᱛᱮᱜᱮ ᱟᱵᱚᱣᱟᱜ ᱱᱚᱜᱼᱚᱭ ᱛᱤᱱ ᱦᱟᱹᱵᱤᱡ ᱟᱵᱚ ᱟᱹᱫᱤᱵᱟᱹᱥᱤ ᱥᱟᱱᱛᱟᱲ ᱥᱚᱢᱟᱡᱽ ᱞᱟᱹᱜᱤᱫ ᱛᱮ ᱥᱮ ᱟᱹᱫᱤᱵᱟᱹᱥᱤ ᱥᱚᱢᱟᱡᱽ ᱞᱟᱹᱜᱤᱫ ᱛᱮ ᱱᱚᱣᱟ ᱵᱷᱟᱨᱚᱛ ᱫᱤᱥᱚᱢ ᱨᱮ ᱫᱷᱚᱨᱚᱢ ᱠᱳᱰ ᱵᱟᱭ ᱧᱟᱢᱚᱜᱼᱟ, ᱩᱱ ᱦᱟᱹᱵᱤᱡ ᱟᱵᱚᱣᱟᱜ ᱵᱟᱦᱟ, ᱥᱚᱨᱦᱟᱭ, ᱮᱨᱚᱜ, ᱡᱟᱱᱛᱷᱟᱲ, ᱡᱟᱦᱟᱸ ᱜᱮ ᱡᱟᱱᱟᱢᱚᱜ ᱠᱷᱚᱱ ᱜᱩᱡᱩᱜ ᱦᱟᱹᱨᱤᱡ ᱟᱹᱨᱤᱪᱟᱹᱞᱤ ᱢᱮᱱᱟᱜ ᱛᱟᱵᱚᱱᱟ, ᱱᱚᱣᱟ ᱫᱚ ᱵᱟᱭ ᱵᱟᱧᱪᱟᱜᱼᱟ᱾ ᱠᱟᱨᱚᱱ ᱥᱚᱨᱠᱟᱨᱤ ᱞᱮᱠᱟᱛᱮ ᱱᱚᱣᱟ ᱨᱮᱫᱚ ᱪᱷᱩᱴᱤ ᱵᱟᱵᱚ ᱧᱟᱢᱮᱜᱼᱟ᱾ ᱟᱨ ᱵᱟᱵᱚ ᱧᱟᱢᱮᱫ ᱛᱮ ᱟᱵᱚᱨᱮᱱ ᱠᱩᱲᱤ ᱠᱚᱲᱟ ᱠᱚᱫᱚ ᱟᱵᱚᱣᱟᱜ ᱵᱟᱦᱟᱜ ᱡᱚᱦᱚᱜ, ᱟᱵᱚᱣᱟᱜ ᱥᱚᱨᱦᱟᱭ ᱡᱚᱦᱚᱜ, ᱟᱵᱚᱣᱟᱜ ᱡᱟᱦᱟᱱᱟᱜ ᱜᱮ ᱵᱚᱸᱜᱟ ᱵᱩᱨᱩ ᱚᱠᱛᱮ ᱨᱮᱫᱚ ᱩᱱᱠᱩ ᱥᱠᱩᱞ ᱠᱚ ᱪᱟᱞᱟᱜ ᱠᱟᱱᱟ, ᱟᱵᱚᱣᱟᱜ ᱥᱚᱢᱟᱡᱽ ᱥᱟᱞᱟᱜ ᱫᱩᱞᱟᱹᱲ ᱥᱟᱹᱜᱟᱹᱭ ᱱᱟᱛᱟ ᱵᱟᱠᱚ ᱛᱚᱞ ᱫᱟᱲᱮᱭᱟᱜ ᱠᱟᱱᱟ᱾ ᱟᱫᱚ ᱮᱸᱰᱮᱠᱷᱟᱱ ᱫᱚ ᱥᱚᱢᱟᱡᱽ ᱮ ᱜᱩᱡᱩᱜᱼᱟ᱾ ᱚᱱᱟᱛᱮ ᱫᱷᱚᱨᱚᱢ ᱡᱩᱲᱩ ᱦᱚᱸ ᱟᱹᱰᱤ ᱞᱟᱹᱠᱛᱤ ᱜᱮᱭᱟ ᱟᱵᱚ ᱞᱟᱹᱜᱤᱫ᱾ ᱟᱥᱟᱢ ᱨᱮ ᱢᱮᱱᱟᱜ ᱵᱚᱱ ᱥᱟᱸᱜᱮ ᱟᱹᱫᱤᱵᱟᱹᱥᱤ, ᱱᱤᱛ ᱫᱷᱟᱹᱵᱤᱡ ST ᱡᱩᱲᱩ ᱵᱟᱵᱚ ᱧᱟᱢ ᱟᱠᱟᱫᱼᱟ᱾ ᱟᱫᱚ ᱱᱚᱣᱟ ᱨᱮᱱ ᱫᱩᱥᱤᱫᱟᱨ ᱫᱚᱭ ᱚᱠᱚᱭ ᱠᱟᱱᱟ? ᱟᱵᱚ ᱵᱚ ᱞᱟᱹᱭᱮᱜᱼᱟ ᱥᱮ ᱵᱚ ᱵᱟᱲᱟᱭᱟ, ᱟᱥᱟᱢ ᱨᱮ 80 ᱞᱟᱠᱷ ᱠᱷᱚᱱ ᱰᱷᱮᱨ ᱟᱹᱫᱤᱵᱟᱹᱥᱤ ᱢᱮᱱᱟᱜ ᱵᱚᱱᱟ᱾ ᱤᱠᱷᱟᱹᱱ ᱚᱠᱟ ᱦᱤᱞᱳᱜ ST ᱡᱩᱲᱩ ᱞᱟᱹᱜᱤᱫ 80 ᱞᱟᱠᱷ ᱵᱟᱝ ᱠᱟᱛᱮ 30 ᱞᱟᱠᱷ ᱜᱟᱱ ᱟᱹᱫᱤᱵᱟᱹᱥᱤ ᱵᱚ ᱩᱰᱩᱠ ᱟᱠᱟᱱᱟ, ᱫᱮᱱ ST ᱡᱩᱲᱩ ᱮᱢᱟ ᱞᱮᱯᱮ ᱢᱮᱱᱛᱮ? ᱛᱤᱥ ᱦᱚᱸ ᱵᱟᱵᱚ ᱩᱰᱩᱠ ᱟᱠᱟᱱᱟ᱾ ᱟᱫᱚ ᱛᱤᱥ ᱦᱚᱸ ᱵᱟᱵᱚ ᱩᱰᱩᱠ ᱟᱠᱟᱱ ᱠᱷᱟᱡ, ᱮᱸᱰᱮᱠᱷᱟᱱ ᱥᱚᱢᱟᱡᱽ ᱫᱚ ᱱᱚᱣᱟ ᱡᱩᱲᱩ ᱵᱟᱭ ᱞᱟᱹᱠᱛᱤᱜ ᱠᱟᱱᱟ, ᱱᱚᱣᱟ ᱵᱩᱡᱷᱟᱹᱣ ᱫᱚ ᱵᱟᱹᱲᱤᱡ ᱵᱟᱝ ᱦᱩᱭᱩᱜᱼᱟ᱾ ᱟᱨ ᱱᱚᱣᱟ ᱠᱟᱨᱚᱱ ᱛᱮ ᱱᱤᱛ ᱫᱷᱟᱹᱵᱤᱡ ᱟᱵᱚ ST ᱡᱩᱲᱩ ᱟᱹᱣᱨᱤ ᱵᱚ ᱧᱟᱢᱟ᱾ ᱚᱠᱟ ᱦᱤᱞᱳᱜ ᱥᱚᱢᱟᱡᱽ ᱮ ᱵᱤᱨᱤᱫᱚᱜᱼᱟ ᱟᱨ ᱥᱚᱢᱟᱡᱽ ᱮ ᱠᱷᱚᱡᱚᱜᱼᱟ, ᱩᱱ ᱦᱤᱞᱳᱜ ᱱᱚᱣᱟ ᱡᱩᱲᱩ ᱵᱚ ᱧᱟᱢᱟ᱾ ᱟᱨ ᱱᱤᱛ ᱫᱚ ᱱᱚᱣᱟ 2023 ᱨᱮ ᱟᱵᱚ ST ᱡᱩᱲᱩ ᱦᱟᱨ ᱦᱟᱞ ᱛᱮ ᱦᱟᱛᱟᱣ ᱛᱮ ᱦᱩᱭᱩᱜ ᱛᱟᱵᱚᱱᱟ᱾ ᱠᱟᱨᱚᱱ ᱡᱩᱫᱤ 2023 ᱨᱮ ST ᱡᱩᱲᱩ ᱵᱟᱵᱚ ᱦᱟᱛᱟᱣᱟ, ᱮᱸᱰᱮᱠᱷᱟᱱ ᱚᱠᱚ ᱵᱟᱲᱟᱭ ᱪᱚᱝ ᱟᱵᱚ ᱟᱥᱟᱢ ᱫᱤᱥᱚᱢ ᱨᱮ ST ᱫᱚ ᱟᱹᱰᱤ ᱢᱩᱥᱠᱤᱞ ᱜᱮᱭᱟ᱾ ᱠᱟᱨᱚᱱ ᱱᱚᱣᱟ ᱫᱤᱥᱚᱢ ᱫᱚ ᱵᱷᱳᱴ ᱫᱤᱥᱚᱢ ᱠᱟᱱᱟ, ᱟᱨ ᱵᱷᱳᱴ ᱛᱮᱜᱮ ᱥᱚᱨᱠᱟᱨ ᱵᱮᱱᱟᱜᱼᱟ, ᱟᱨ ᱥᱚᱨᱠᱟᱨ ᱜᱮ ᱡᱚᱛᱚ ᱞᱮᱠᱟᱱᱟᱜ ᱡᱩᱲᱩᱭ ᱦᱟᱹᱴᱤᱧᱟ᱾ ᱛᱤᱦᱤᱧ ᱟᱵᱚ ᱫᱚ ᱵᱷᱳᱴ ᱠᱷᱮᱛᱨᱚ ᱛᱮᱦᱚᱸ ᱵᱚᱱ ᱦᱟᱹᱴᱤᱧ ᱛᱷᱟᱠᱟᱣ ᱟᱠᱟᱱᱟ, ᱟᱨ ᱵᱷᱳᱴ ᱢᱤᱫᱴᱷᱮᱱ ᱵᱟᱹᱱᱩᱜ ᱛᱟᱵᱚᱱᱟ, ᱦᱟᱸᱰᱮ ᱱᱟᱰᱮ ᱠᱚ ᱵᱷᱮᱜᱟᱨ ᱪᱟᱵᱟᱣ ᱟᱠᱟᱫ ᱵᱚᱱᱟ᱾ ᱮᱸᱰᱮᱠᱷᱟᱱ ᱪᱮᱫ ᱢᱮᱱᱟᱜᱼᱟ ᱟᱵᱚ ᱴᱷᱮᱡ ᱦᱚᱨ ᱫᱚ? ᱡᱚᱱ ᱮᱠᱛᱟ᱾ ᱱᱚᱰᱮᱱᱤᱡ ᱟᱥᱟᱢ ᱥᱚᱨᱠᱟᱨ ᱟᱭᱟᱜ ᱨᱟᱡᱽᱱᱤᱛᱤ ᱦᱚᱨ ᱨᱮ ᱢᱤᱫᱴᱮᱱ ᱰᱟᱴᱮ ᱵᱚᱱ ᱵᱮᱱᱟᱜ ᱠᱟᱱ ᱞᱮᱠᱟᱭ ᱧᱮᱞᱮᱜᱼᱟ᱾ ᱚᱱᱟ ᱠᱟᱨᱚᱱ ᱛᱮᱜᱮ ᱟᱥᱟᱢ ᱫᱤᱥᱚᱢ ᱨᱮ ᱵᱟᱭ ST ᱮᱫ ᱵᱚᱱᱟ᱾ ᱮᱸᱰᱮᱠᱷᱟᱱ ᱱᱩᱭ ᱛᱤᱱ ᱫᱷᱟᱹᱵᱤᱡ ᱪᱮᱛᱟᱱ ᱨᱮᱭᱟᱜ ᱯᱨᱮᱥᱟᱨ ᱵᱟᱭ ᱧᱟᱢᱟ, ᱩᱱ ᱫᱷᱟᱹᱵᱤᱡ ST ᱞᱟᱹᱜᱤᱫ ᱫᱚ ᱵᱟᱭ ᱨᱮᱵᱮᱱᱟ᱾ ᱟᱫᱚ ᱚᱱᱟᱛᱮ ᱪᱮᱛᱟᱱ ᱠᱷᱚᱱ ᱯᱨᱮᱥᱟᱨ ᱧᱟᱢ ᱞᱟᱹᱜᱤᱫ ᱫᱚ ᱱᱚᱜᱼᱚ ᱱᱚᱣᱟ ᱜᱮ ᱚᱠᱛᱮ ᱠᱟᱱᱟ᱾ ᱠᱟᱨᱚᱱ MP ᱵᱷᱳᱴ ᱛᱮᱜᱮ ᱠᱮᱱᱫᱨᱚ ᱥᱚᱨᱠᱟᱨᱮ ᱵᱮᱱᱟᱜᱼᱟ, ᱟᱨ ᱠᱮᱱᱫᱨᱚ ᱥᱚᱨᱠᱟᱨᱟᱜ ᱯᱨᱮᱥᱟᱨᱮ ᱧᱟᱢ ᱞᱮᱠᱷᱟᱱ ᱮᱸᱰᱮᱠᱷᱟᱱ ᱱᱩᱭᱮ ST ᱫᱟᱲᱮᱭᱟᱵᱚᱱᱟ, ᱟᱨ ᱵᱟᱝᱠᱷᱟᱱ ᱫᱚ ᱵᱟᱭ ST ᱵᱚᱱᱟ᱾ ᱠᱟᱨᱚᱱ ᱱᱤᱛ ᱫᱚ ᱚᱠᱛᱮ ᱦᱮᱡ ᱟᱠᱟᱱᱟ ᱟᱨ ᱢᱤᱫᱴᱮᱱ ᱟᱵᱚ ᱴᱷᱮᱡ, ᱟᱵᱚᱭᱤᱡ ᱜᱮ ᱵᱷᱟᱨᱚᱛ ᱨᱮᱱ ᱨᱟᱥᱴᱨᱚᱯᱚᱛᱤ ᱢᱮᱰᱟᱢ ᱫᱨᱚᱯᱚᱫᱤ ᱢᱩᱨᱢᱩᱭ ᱵᱮᱱᱟᱣ ᱟᱠᱟᱱᱟ, ᱟᱨ ᱱᱩᱭ ᱛᱟᱦᱮᱱ ᱨᱮ ᱟᱵᱚᱣᱟᱜ ᱡᱚᱛᱚ ᱡᱩᱲᱩ ᱨᱮᱡ ᱡᱚᱝᱟᱱ ᱨᱮᱭᱟᱜ ᱞᱟᱹᱠᱛᱤ ᱢᱮᱱᱟᱜᱼᱟ᱾ ᱟᱫᱚ ᱱᱚᱣᱟ ᱞᱟᱹᱜᱤᱫ ᱛᱮᱜᱮ ᱟᱵᱚ ᱟᱹᱫᱤᱵᱟᱹᱥᱤ ᱥᱮᱸᱜᱮᱞ ᱚᱵᱷᱤᱭᱟᱱ ᱥᱮᱫ ᱞᱮᱠᱟᱛᱮ ᱟᱞᱚ ᱵᱚᱱ ᱩᱭᱦᱟᱹᱨ ᱢᱟ ᱡᱮ ᱟᱵᱚ ᱟᱥᱟᱢ ᱨᱮ ᱢᱮᱱᱟᱜ ᱵᱚᱱᱟ, ᱟᱥᱟᱢ ᱨᱮ ᱟᱵᱚ ᱡᱩᱫᱟᱹ ᱜᱮᱭᱟ ᱵᱚ, ᱵᱤᱦᱟᱨ ᱨᱮ ᱢᱮᱱᱟᱜ ᱠᱚᱣᱟ, ᱵᱤᱦᱟᱨ ᱨᱮᱠᱚ ᱡᱩᱫᱟᱹ ᱜᱮᱭᱟ, ᱩᱲᱤᱥᱥᱟ ᱨᱮᱠᱚ ᱡᱩᱫᱟᱹ ᱜᱮᱭᱟ, ᱡᱷᱟᱲᱠᱷᱚᱸᱰ ᱨᱮᱠᱚ ᱡᱩᱫᱟᱹ ᱜᱮᱭᱟ, ᱵᱟᱝᱜᱮ᱾ ᱩᱱᱠᱩᱣᱟᱜ ᱟᱹᱨᱤᱪᱟᱹᱞᱤ ᱟᱪᱟᱨ ᱵᱮᱵᱚᱦᱟᱨ, ᱟᱵᱚᱣᱟᱜ ᱟᱹᱨᱤᱪᱟᱹᱞᱤ ᱟᱪᱟᱨ ᱵᱮᱵᱚᱦᱟᱨ ᱢᱤᱫ ᱜᱮᱛᱟ ᱵᱚᱱᱟ᱾ ᱠᱷᱟᱱ ᱟᱵᱚ ᱛᱟᱞᱟᱨᱮ ᱠᱤᱪᱷᱩ ᱜᱟᱱ ᱦᱚᱲ ᱠᱚᱣᱟᱜ ᱡᱩᱢᱤᱫᱚᱜ ᱵᱟᱝ ᱥᱟᱱᱟ ᱠᱚ ᱨᱮᱭᱟᱜ ᱠᱟᱨᱚᱱ, ᱢᱤᱫ ᱵᱟᱨ ᱟᱠᱚᱣᱟᱜ ᱞᱟᱵᱷᱟᱞᱟᱵᱷ ᱠᱟᱨᱚᱱ ᱛᱮ ᱱᱤᱛ ᱫᱷᱟᱹᱵᱤᱡ ᱵᱟᱠᱚ ᱡᱩᱢᱤᱫ ᱦᱚᱪᱚᱣᱟᱜ ᱵᱚᱱᱟ᱾ ᱤᱠᱷᱟᱹᱱ ᱱᱤᱛ ᱫᱚ ᱡᱤᱣᱤᱫ ᱵᱚᱸᱜᱟ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱟᱵᱚ ᱟᱹᱰᱤ ᱱᱤᱨᱟᱹᱲ ᱦᱚᱨᱮ ᱩᱫᱩᱜ ᱟᱫ ᱵᱚᱱᱟ᱾ ᱟᱨ ᱱᱚᱣᱟ ᱦᱚᱨ ᱛᱮᱜᱮ ᱟᱵᱚᱣᱟᱜ ᱡᱚᱛᱚ ᱞᱮᱠᱟᱱᱟᱜ ᱡᱩᱲᱩ ᱵᱚᱱ ᱧᱟᱢ ᱫᱟᱲᱮᱭᱟᱜᱼᱟ᱾ ᱠᱟᱨᱚᱱ ᱥᱚᱢᱟᱡᱽ ᱮ ᱵᱤᱨᱤᱫ ᱮᱱᱟ ᱫᱚ, ᱮᱸᱰᱮᱠᱷᱟᱱ ᱚᱠᱚᱭ ᱨᱟᱡᱽᱱᱤᱛᱤᱠ ᱫᱚᱞ ᱦᱚᱸ ᱱᱩᱭ ᱫᱚ ᱵᱟᱭ ᱴᱮᱠᱟᱣ ᱫᱟᱨᱟᱢ ᱫᱟᱲᱮᱣᱟᱭᱟ᱾ ᱠᱟᱨᱚᱱ ᱥᱚᱢᱟᱡᱽ ᱮ ᱤᱪᱪᱷᱟ ᱠᱮᱜᱼᱟ, ᱢᱟᱱᱮ ᱚᱱᱟᱜᱮ ᱯᱷᱟᱭᱱᱟᱞ ᱦᱩᱭᱩᱜᱼᱟ᱾ ᱟᱫᱚ ᱱᱤᱛ ᱫᱷᱟᱹᱵᱤᱡ ᱫᱮᱞᱟ ᱵᱚ, ᱟᱵᱚ ᱡᱟᱦᱟᱸ ᱛᱤᱱᱟᱹᱜ ᱜᱮ ᱟᱥᱟᱢ ᱯᱚᱱᱚᱛ ᱨᱮᱱ ᱟᱹᱫᱤᱵᱟᱹᱥᱤ ᱢᱮᱱᱟᱜ ᱵᱚᱱ, ᱵᱷᱟᱨᱚᱛ ᱫᱤᱥᱚᱢ ᱨᱮᱱ ᱟᱹᱫᱤᱵᱟᱹᱥᱤ ᱢᱮᱱᱟᱜ ᱵᱚᱱ, ᱚᱠᱛᱮ ᱦᱮᱡ ᱥᱮᱴᱮᱨ ᱟᱠᱟᱱᱟ, ᱟᱵᱚ ᱢᱤᱫ ᱡᱩᱢᱤᱫᱚᱜ ᱛᱮ ᱦᱩᱭᱩᱜ ᱛᱟᱵᱚᱱᱟ᱾ ᱡᱤᱣᱤᱫ ᱵᱚᱸᱜᱟ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱜᱮ ᱟᱵᱚᱭ ᱡᱤᱛᱠᱟᱹᱨ ᱫᱟᱲᱮᱭᱟᱵᱚᱱᱟ᱾ ᱠᱟᱨᱚᱱ ᱱᱩᱭ ᱫᱚᱭ ᱵᱚᱸᱜᱟ ᱠᱟᱱᱟ᱾ ᱟᱨ ᱱᱩᱭ ᱡᱩᱫᱤ ᱵᱚᱸᱜᱟ ᱨᱩᱯ ᱛᱮ ᱵᱟᱵᱚᱱ ᱧᱮᱞᱮᱭᱟ, ᱮᱸᱰᱮᱠᱷᱟᱱ ᱟᱵᱚ ᱡᱤᱛᱠᱟᱹᱨᱚᱜ ᱫᱚ ᱢᱩᱥᱠᱤᱞ ᱜᱮᱭᱟ᱾ ᱩᱭᱦᱟᱹᱨ ᱢᱟᱵᱚ, ᱛᱤᱞᱠᱟᱹ ᱢᱩᱨᱢᱩ ᱟᱵᱚ ᱛᱟᱞᱟ ᱠᱷᱚᱱ ᱡᱟᱹᱛᱤ ᱞᱟᱹᱜᱤᱫ ᱢᱟᱭᱟᱢᱮ ᱞᱤᱸᱜᱤ ᱠᱮᱜᱼᱟ᱾ ᱚᱱᱟᱛᱮ ᱥᱤᱫᱚ ᱢᱩᱨᱢᱩ, ᱠᱟᱹᱱᱦᱩ ᱢᱩᱨᱢᱩ ᱛᱟᱹᱠᱤᱱ ᱦᱚᱸ ᱡᱟᱹᱛᱤ ᱞᱟᱹᱜᱤᱫ ᱢᱟᱭᱟᱢ ᱠᱤᱱ ᱞᱤᱸᱜᱤ ᱠᱮᱜᱼᱟ, ᱟᱹᱠᱤᱱᱟᱜ ᱡᱤᱣᱤ ᱠᱤᱱ ᱟᱞᱟᱭ ᱠᱮᱜᱼᱟ᱾ ᱚᱱᱟ ᱠᱟᱨᱚᱱ ᱛᱮ ᱱᱤᱱᱟᱹᱜ ᱜᱟᱱ ᱟᱵᱚ ᱢᱮᱱᱟᱜ ᱵᱚᱱᱟ ᱡᱤᱣᱤᱫ᱾ ᱛᱤᱦᱤᱧ ᱩᱱᱠᱤᱱᱟᱜ ᱠᱩᱠᱢᱩ, ᱟᱵᱚᱣᱟᱜ ᱫᱤᱥᱚᱢ ᱨᱮ ᱟᱵᱚᱣᱟᱜ ᱨᱟᱡᱽ, ᱱᱚᱣᱟ ᱯᱩᱨᱟᱹᱣ ᱞᱟᱹᱜᱤᱫ ᱵᱚᱸᱜᱟ ᱨᱩᱯ ᱛᱮ ᱟᱵᱚ ᱛᱟᱞᱟᱨᱮ ᱡᱤᱣᱤᱫ ᱵᱚᱸᱜᱟ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮᱭ ᱡᱟᱱᱟᱢ ᱟᱠᱟᱱᱟ᱾ ᱚᱠᱛᱮ ᱛᱟᱦᱮᱱ ᱨᱮ ᱱᱩᱭ ᱧᱮᱞ ᱩᱨᱩᱢᱮ ᱛᱮ ᱦᱩᱭᱩᱜ ᱛᱟᱵᱚᱱᱟ ᱟᱨ ᱜᱚᱲᱚᱣᱟᱭ ᱛᱮ ᱦᱩᱭᱩᱜ ᱛᱟᱵᱚᱱᱟ᱾ ᱜᱚᱢᱠᱮ ᱱᱤᱭᱟᱹ ᱜᱮ ᱢᱮᱱᱮᱫ ᱠᱟᱱᱟ ᱡᱮ ᱥᱩᱵᱷᱟᱥ ᱪᱚᱱᱫᱨᱚ ᱵᱳᱥ ᱫᱚ ᱢᱤᱫᱴᱮᱱ ᱠᱟᱛᱷᱟᱭ ᱢᱮᱱ ᱞᱮᱫᱟ, "ᱟᱢ ᱤᱧ ᱢᱟᱭᱟᱢ ᱤᱢᱟᱹᱧ ᱢᱮ, ᱤᱧ ᱟᱢᱤᱧ ᱡᱤᱛᱠᱟᱹᱨ ᱢᱮᱭᱟ ᱥᱮᱧ ᱟᱡᱟᱫ ᱢᱮᱭᱟ᱾" ᱤᱠᱷᱟᱹᱱ ᱜᱚᱢᱠᱮ ᱫᱚ ᱢᱟᱭᱟᱝ ᱮᱢᱚᱜ ᱵᱟᱭ ᱢᱮᱛᱟᱵᱚ ᱠᱟᱱᱟ᱾ ᱜᱚᱢᱠᱮ ᱫᱚᱭ ᱢᱮᱛᱟᱵᱚ ᱠᱟᱱᱟ, "ᱟᱯᱮ ᱤᱧ ᱜᱚᱲᱚᱣᱟᱹᱧ ᱯᱮ, ᱤᱧ ᱟᱯᱮᱧ ᱡᱤᱛᱠᱟᱹᱨ ᱯᱮᱭᱟ᱾" ᱟᱨ ᱱᱩᱭᱮ ᱡᱤᱛᱠᱟᱹᱨ ᱫᱟᱲᱮᱭᱟᱵᱚᱱᱟ᱾ ᱱᱚᱣᱟ ᱟᱹᱰᱤ ᱢᱟᱨᱟᱝ ᱱᱩᱭ ᱴᱷᱮᱱ ᱱᱚᱣᱟ ᱫᱟᱲᱮ ᱢᱮᱱᱟᱜᱼᱟ᱾ ᱟᱨ ᱱᱩᱭᱟᱜ ᱡᱟᱦᱟᱸ ᱞᱮᱠᱟ ᱠᱟᱹᱢᱤ, ᱡᱟᱦᱟᱸ ᱵᱚᱱ ᱧᱮᱞᱮᱜᱼᱟ ᱥᱤᱧ ᱧᱤᱫᱟᱹ, ᱱᱚᱣᱟ ᱠᱟᱹᱢᱤ ᱨᱮ ᱜᱚᱢᱠᱮᱭᱟᱜ ᱠᱩᱠᱢᱩ ᱟᱵᱚᱣᱟᱜ ᱜᱚᱲᱚ ᱜᱚᱯᱚᱲᱚ ᱛᱮᱜᱮ ᱱᱚᱣᱟ ᱵᱚᱱ ᱥᱩᱥᱟᱹᱨ ᱫᱟᱲᱮᱭᱟᱜᱼᱟ᱾ ᱚᱱᱟᱛᱮ ᱫᱮᱞᱟᱝ ᱵᱚᱱ ᱥᱟᱱᱟᱢ ᱥᱮᱸᱜᱮᱞ ᱚᱵᱷᱤᱭᱟᱱ ᱨᱮᱱ ᱠᱟᱹᱢᱤᱭᱟᱹ ᱠᱚ ᱟᱨ ᱡᱟᱦᱟᱸ ᱛᱤᱱᱟᱹᱜ ᱜᱮ ᱟᱵᱚᱨᱮᱱ ᱟᱹᱫᱤᱵᱟᱹᱥᱤ ᱠᱚ ᱢᱮᱱᱟᱜ ᱠᱚ, ᱡᱟᱜᱽᱣᱟᱨ ᱠᱚᱣᱟ ᱵᱚ, ᱥᱤᱧ ᱧᱤᱫᱟᱹ ᱡᱟᱜᱽᱣᱟᱨ ᱠᱟᱛᱮ ᱱᱚᱣᱟ ᱟᱵᱚᱣᱟᱜ ᱡᱩᱲᱩ ᱟᱵᱚ ᱦᱟᱛᱟᱣ ᱛᱮᱜᱮ ᱦᱩᱭᱩᱜᱼᱟ᱾ ᱡᱩᱫᱤ ᱵᱟᱝᱵᱚᱱ ᱦᱟᱛᱟᱣᱟ, ᱮᱸᱰᱮᱠᱷᱟᱱ ᱱᱚᱣᱟ ᱫᱷᱟᱹᱨᱛᱤ ᱠᱷᱚᱱ ᱟᱵᱚ ᱫᱚ ᱡᱟᱭᱡᱩᱜᱽ ᱞᱟᱹᱜᱤᱫ ᱚᱠᱚ ᱵᱟᱰᱟᱭ ᱪᱚ ᱵᱚ ᱢᱚᱦᱚᱨ ᱢᱮᱴᱟᱣ ᱩᱛᱟᱹᱨᱚᱜᱼᱟ᱾ ᱡᱤᱣᱮᱫ ᱫᱚᱵᱚ ᱛᱟᱦᱮᱱ ᱜᱮᱭᱟ, ᱢᱟᱱᱣᱟ ᱞᱮᱠᱟ ᱫᱚ ᱵᱟᱝ, ᱡᱟᱱᱣᱟᱨ ᱞᱮᱠᱟ᱾ ᱟᱫᱚ ᱱᱤᱭᱟᱹ ᱠᱚ ᱠᱟᱛᱷᱟ ᱟᱯᱮ ᱠᱚ ᱥᱟᱢᱟᱝ ᱨᱮ ᱞᱟᱹᱭ ᱟᱸᱡᱚᱢᱟᱜ ᱯᱮ ᱛᱟᱵᱚᱱᱟᱹᱧ᱾ ᱟᱫᱚ ᱤᱧ ᱥᱮᱫ ᱠᱷᱚᱱ ᱦᱚᱸ ᱟᱹᱰᱤ ᱵᱟᱹᱲᱛᱤ ᱠᱟᱛᱷᱟ ᱵᱟᱹᱧ ᱫᱚᱦᱚᱭᱮᱫᱼᱟ᱾ ᱢᱩᱪᱟᱹᱫ ᱨᱮ ᱱᱤᱱᱟᱹᱜ ᱜᱤᱧ ᱱᱮᱦᱚᱨᱟ, ᱫᱮᱞᱟᱝ ᱵᱚ, ᱡᱟᱦᱟᱸ ᱠᱚᱵᱚ ᱠᱟᱹᱢᱤ ᱠᱟᱱᱟ, ᱟᱵᱚᱣᱟᱜ ᱥᱮᱸᱜᱮᱞ ᱯᱚᱨᱤᱵᱟᱨ ᱥᱮ ᱥᱮᱸᱜᱮᱞ ᱚᱵᱷᱤᱭᱟᱱ ᱥᱮᱫ ᱞᱮᱠᱟᱛᱮ ᱢᱚᱬᱮ ᱜᱚᱴᱮᱡ ᱢᱮᱜᱟ ᱯᱨᱚᱡᱮᱠᱴ ᱢᱮᱱᱟᱜ ᱛᱟᱵᱚᱱᱟ᱾ ᱱᱚᱣᱟ ᱢᱚᱬᱮ ᱜᱚᱴᱮᱡ ᱢᱮᱜᱟ ᱯᱨᱚᱡᱮᱠᱴ ᱨᱮ ᱠᱷᱟᱥ ᱠᱟᱨ ᱱᱤᱛ ᱟᱵᱚᱣᱟᱜ ᱠᱟᱹᱢᱤ ᱦᱚᱨᱟ ᱠᱚ ᱞᱟᱦᱟᱭ ᱞᱟᱹᱜᱤᱫ ᱥᱚᱢᱟᱡᱽ ᱫᱚ ᱥᱚᱢᱟᱡᱽ ᱵᱟᱭ ᱜᱚᱲᱚ ᱟᱠᱟᱣᱫᱮ ᱛᱮ ᱥᱚᱢᱟᱡᱽ ᱵᱟᱭ ᱛᱤᱸᱜᱩ ᱠᱮᱴᱮᱡ ᱫᱟᱲᱮᱭᱟᱫᱟ᱾ ᱟᱨ ᱚᱱᱟ ᱠᱟᱨᱚᱱ ᱛᱮ ᱟᱵᱚ ᱵᱚ ᱢᱮᱱᱮᱜᱼᱟ, ᱯᱨᱚᱛᱮᱠ ᱦᱚᱲ ᱢᱟᱹᱦᱱᱟᱹ ᱨᱮ 10 ᱴᱟᱠᱟ ᱥᱚᱢᱟᱡᱽ ᱵᱚ ᱜᱚᱲᱚᱣᱟᱭᱟ, ᱟᱨ ᱱᱚᱣᱟ 10 ᱴᱟᱠᱟ ᱛᱮᱜᱮ ᱥᱚᱢᱟᱡᱽ ᱮ ᱵᱟᱧᱪᱟᱜᱼᱟ᱾ ᱟᱫᱚ ᱱᱚᱣᱟ ᱠᱚ ᱠᱟᱹᱢᱤ ᱦᱚᱨᱟ ᱫᱮᱞᱟᱝ ᱵᱚ ᱟᱹᱰᱤ ᱵᱮᱥ ᱥᱟᱺᱦᱤᱡ ᱵᱚ ᱠᱟᱹᱢᱤ ᱢᱟ᱾ ᱱᱤᱭᱟᱹ ᱠᱚ ᱠᱟᱛᱷᱟ ᱞᱟᱹᱭ ᱠᱟᱛᱮᱫ ᱤᱧᱟᱹᱜ ᱠᱟᱛᱷᱟᱧ ᱢᱩᱪᱟᱹᱫ ᱠᱮᱜᱼᱟ᱾ ᱢᱟ ᱥᱟᱱᱟᱢ ᱠᱚ ᱟᱭᱢᱟ ᱟᱭᱢᱟ ᱥᱟᱨᱦᱟᱣ ᱟᱨ ᱡᱚᱦᱟᱨ᱾